ᱡᱚᱦᱟᱨ, ᱤᱧ ᱠᱷᱩᱠᱩᱢᱚᱱᱤ ᱦᱮᱢᱵᱨᱚᱢ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱠᱷᱚᱵᱚᱨ ᱟᱠᱷᱲᱟ ᱨᱮ᱾ ᱫᱟᱨᱟᱭ ᱠᱟᱱᱟ ᱦᱚᱭ ᱵᱟᱹᱨᱰᱩ ᱭᱟᱥ, ᱟᱨ ᱚᱱᱟ ᱨᱮᱱᱟᱜ ᱟᱯᱰᱮᱴ ᱠᱚ ᱟᱛᱮ ᱜᱮ ᱛᱮᱦᱮᱧ ᱟᱯᱮ ᱥᱟᱢᱟᱝ ᱨᱤᱧ ᱥᱮᱴᱮᱨ ᱟᱠᱟᱱᱟ᱾ ᱱᱚᱣᱟ ᱭᱟᱥ ᱦᱚᱭ ᱵᱟᱹᱨᱰᱩ ᱫᱚ ᱛᱮᱦᱮᱧ ᱛᱤᱠᱤᱱ ᱵᱮᱲᱟ ᱚᱠᱛᱮ 12 ᱵᱟᱡᱟ ᱚᱠᱛᱮ ᱛᱮᱜᱮ ᱳᱭᱮᱥᱴ ᱵᱮᱝᱜᱚᱞ ᱟᱨ ᱩᱲᱤᱥᱥᱟ ᱯᱚᱱᱚᱛ ᱨᱮ ᱵᱚᱞᱚ ᱫᱟᱲᱮᱭᱟᱜᱼᱟ᱾ ᱢᱮᱱᱠᱷᱟᱱ ᱚᱱᱟ ᱢᱟᱲᱟᱝ ᱨᱮᱜᱮ ᱱᱚᱣᱟ ᱦᱚᱭ ᱵᱟᱹᱨᱰᱩ ᱨᱮᱱᱟᱜ ᱜᱚᱛᱤᱵᱮᱜᱽ ᱱᱤᱱᱟᱹᱜ ᱜᱮ ᱵᱟᱹᱲᱛᱤ ᱟᱠᱟᱱᱟ, ᱱᱤᱛ ᱟᱹᱣᱨᱤ ᱦᱤᱴ ᱨᱮᱜᱮ ᱱᱤᱱᱟᱹᱜ ᱵᱟᱹᱲᱛᱤ ᱦᱚᱭ ᱪᱟᱞᱟᱜ ᱠᱟᱱᱟ᱾ ᱢᱮᱱᱠᱷᱟᱱ ᱡᱟᱦᱟᱸ ᱚᱠᱛᱚ ᱞᱮᱱᱰᱯᱷᱚᱞ ᱟᱭ, ᱩᱱ ᱚᱠᱛᱚ ᱱᱚᱣᱟ ᱨᱮᱱᱟᱜ ᱜᱚᱛᱤᱵᱮᱜᱽ ᱛᱤᱱᱟᱹᱜ ᱦᱩᱭ ᱫᱟᱲᱮᱭᱟᱜᱼᱟ, ᱚᱱᱟ ᱨᱮ ᱥᱟᱱᱟᱢ ᱯᱚᱱᱚᱛ ᱨᱮᱱ ᱢᱟᱹᱱᱢᱤ ᱠᱚ ᱪᱤᱱᱛᱟᱹ ᱨᱮ ᱢᱮᱱᱟᱜ ᱟᱠᱟᱫ ᱠᱚᱣᱟ᱾ ᱟᱨ ᱵᱟᱰᱟᱭ ᱛᱮᱱᱟᱜ ᱠᱟᱛᱷᱟ ᱠᱟᱱᱟ, ᱱᱚᱣᱟ ᱡᱟᱦᱟᱸ ᱦᱚᱭ ᱵᱟᱹᱨᱰᱩ ᱢᱮᱱᱟᱜ ᱟᱠᱟᱫᱟ, ᱱᱚᱣᱟ ᱤᱨᱟᱹᱞ ᱜᱚᱴᱟᱝ ᱯᱚᱱᱚᱛ ᱨᱮ ᱟᱡᱟᱜ ᱮᱥᱮᱨᱮ ᱜᱤᱰᱤ ᱫᱟᱲᱮᱭᱟᱜᱼᱟ᱾ ᱢᱮᱱᱠᱷᱟᱱ ᱱᱚᱰᱮ ᱧᱮᱞ ᱛᱮᱱᱟᱜ ᱠᱟᱛᱷᱟ ᱠᱟᱱᱟ, ᱱᱤᱛᱚᱜ ᱳᱭᱮᱥᱴ ᱵᱮᱝᱜᱚᱞ ᱨᱮᱱᱟᱜ ᱡᱟᱦᱟᱸ ᱡᱟᱦᱟᱸ ᱯᱚᱱᱚᱛ ᱠᱚᱨᱮ ᱥᱮ ᱡᱟᱦᱟᱸ ᱡᱟᱦᱟᱸ ᱦᱚᱱᱚᱛ ᱠᱚᱨᱮ ᱱᱚᱣᱟ ᱨᱮᱱᱟᱜ ᱮᱥᱮᱨ ᱯᱟᱲᱟᱣ ᱫᱟᱲᱮᱭᱟᱜᱼᱟ, ᱚᱱᱟ ᱠᱚᱫᱚ ᱦᱩᱭᱩᱜ ᱠᱟᱱᱟ ᱯᱩᱨᱩᱞᱤᱭᱟ, ᱡᱷᱟᱲᱜᱨᱟᱢ, ᱩᱛᱛᱚᱨ ᱫᱚᱠᱠᱷᱤᱱ 24 ᱯᱚᱨᱜᱚᱱᱟ, ᱦᱟᱣᱲᱟ, ᱯᱩᱨᱵᱚ ᱯᱚᱥᱪᱤᱢ ᱢᱮᱫᱽᱱᱤᱯᱩᱨ ᱟᱨ ᱠᱳᱞᱠᱟᱛᱟ᱾ ରେନକୋଟ୍ ନ ଆଣିଲେ ଯିବାଟା ଠିକ୍ ନୁହେଁ। ଆଜ୍ଞା, ରେନକୋଟ୍ ଆଣନ୍ତୁ, ସେପଟେ ଠେଲି ଦବ, ଦେଖିକି ଯିବେ। ବହୁତ ଜୋରେ ପବନ ଠେଲୁଛି, ସିଆଡ଼େ ଫାଙ୍କା ଜାଗା ଅଛି, ପୁରା ଭେଦେଇ ଦବ। ବର୍ତ୍ତମାନ ବାହାରେ ଛିଡ଼ା ହେଇଛି। ଏଇ ଭିଡ଼ିଓ କର, ଏଇ ଭିଡ଼ିଓ କର, ଏଇ ଭଲ ଭଲ ଭିଡ଼ିଓ କର, ଯାଅ। Hello, hello. ᱱᱚᱣᱟ ᱦᱚᱭ ᱵᱟᱹᱨᱰᱩ ᱫᱚ ᱫᱤᱜᱷᱟ ᱠᱷᱚᱱ 80 ᱠᱤᱞᱳᱢᱤᱴᱟᱨ ᱥᱟᱺᱜᱤᱧ ᱨᱮ, ᱢᱮᱱᱫᱚ 80 ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱟ᱾ ᱟᱨ ᱱᱤᱛᱚᱜ ᱫᱤᱜᱷᱟ ᱨᱮ ᱡᱟᱦᱟᱸ ᱦᱚᱭ ᱵᱟᱹᱨᱰᱩ ᱨᱮᱱᱟᱜ ᱜᱚᱛᱤᱵᱮᱜᱽ, ᱚᱱᱟ ᱫᱚ 6 ᱠᱤᱞᱳᱢᱤᱴᱟᱨ ᱢᱮᱱᱟᱜ ᱟᱠᱟᱫᱟ᱾ ᱢᱮᱱᱠᱷᱟᱱ ᱡᱟᱦᱟᱸ ᱚᱠᱛᱚ ᱱᱚᱣᱟ ᱞᱮᱱᱰᱯᱷᱚᱞ ᱟᱭ, ᱚᱱᱟ ᱚᱠᱛᱚ ᱱᱚᱣᱟ ᱦᱚᱭ ᱵᱟᱹᱨᱰᱩ ᱨᱮᱱᱟᱜ ᱡᱟᱦᱟᱸ ᱜᱚᱛᱤᱵᱮᱜᱽ, ᱚᱱᱟ ᱫᱚ 105 ᱠᱤᱞᱳᱢᱤᱴᱟᱨ ᱠᱷᱚᱱ 106 ᱠᱤᱞᱳᱢᱤᱴᱟᱨ ᱫᱷᱟᱹᱵᱤᱡ ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸ ᱛᱤᱱᱟᱹᱜ ᱱᱚᱣᱟ ᱛᱤᱠᱤᱱᱚᱜᱼᱟ ᱥᱮ 12 ᱵᱟᱡᱟᱜ ᱛᱟᱭᱚᱢ, ᱱᱚᱣᱟ ᱨᱮᱱᱟᱜ ᱜᱚᱛᱤᱵᱮᱜᱽ ᱟᱨᱦᱚᱸ ᱵᱟᱹᱭ ᱵᱟᱹᱭ ᱛᱮ ᱵᱟᱹᱲᱛᱤ ᱤᱫᱤᱜᱼᱟ᱾ ᱢᱮᱱᱫᱚ ᱱᱚᱣᱟ ᱨᱮᱱᱟᱜ ᱜᱚᱛᱤᱵᱮᱜᱽ ᱡᱟᱦᱟᱸ ᱦᱩᱭ ᱫᱟᱲᱮᱭᱟᱜᱼᱟ, ᱩᱱ ᱚᱠᱛᱚ ᱢᱚᱱᱮ ᱜᱟᱱᱚᱜ ᱠᱟᱱᱟ ᱥᱮ ᱟᱭ ᱩᱢᱟᱹᱱᱚᱜ ᱠᱟᱱᱟ 180 ᱠᱤᱞᱳᱢᱤᱴᱟᱨ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱦᱚᱭ ᱵᱟᱹᱨᱰᱩ ᱨᱮᱱᱟᱜ ᱵᱚᱛᱚᱨ ᱱᱚᱣᱟ ᱜᱮ ᱢᱟᱹᱱᱢᱤ ᱠᱚᱭ ᱥᱟᱛᱟᱣᱮᱫ ᱠᱚᱣᱟ, ᱪᱮᱫᱟᱜ ᱥᱮ ᱛᱮᱦᱮᱧ ᱫᱚ ᱦᱩᱭᱩᱜ ᱠᱟᱱᱟ ᱯᱩᱨᱱᱤᱢᱟ, ᱟᱨ ᱯᱩᱨᱱᱤᱢᱟ ᱚᱠᱛᱚ ᱨᱮ ᱡᱟᱦᱟᱸ ᱱᱟᱹᱭ ᱨᱮᱱᱟᱜ ᱥᱮ ᱫᱚᱨᱭᱟ ᱨᱮᱱᱟᱜ ᱫᱟᱜ ᱛᱟᱦᱮᱱ ᱜᱮᱭᱟ, ᱚᱱᱟ ᱠᱚᱫᱚ ᱵᱟᱹᱲᱛᱤ ᱤᱫᱤᱜ ᱜᱮᱭᱟ, ᱢᱮᱱᱫᱚ ᱵᱷᱚᱨᱟ ᱠᱚᱴᱟᱞ ᱛᱟᱦᱮᱱ ᱜᱮᱭᱟ᱾ ᱟᱨ ᱱᱚᱣᱟ ᱵᱷᱚᱨᱟ ᱠᱚᱴᱟᱞ ᱚᱠᱛᱚ ᱨᱮ ᱡᱟᱦᱟᱸ ᱫᱚᱨᱭᱟ ᱥᱮ ᱱᱟᱹᱭ ᱠᱚ ᱛᱟᱦᱮᱱ ᱜᱮᱭᱟ, ᱚᱱᱟ ᱨᱮᱱᱟᱜ ᱫᱟᱜ ᱨᱮᱱᱟᱜ ᱡᱟᱦᱟᱸ ᱞᱮᱵᱮᱞ ᱛᱟᱦᱮᱱ ᱜᱮᱭᱟ, ᱚᱱᱟ ᱵᱟᱹᱲᱛᱤᱜ ᱜᱮᱭᱟ᱾ ᱟᱨ ᱡᱟᱦᱟᱸ ᱯᱟᱨᱚᱢᱮᱱ ᱧᱤᱫᱟᱹ 3 ᱴᱟᱲᱟᱝ 30 ᱴᱤᱲᱤᱡ ᱚᱠᱛᱮ ᱱᱚᱣᱟ ᱡᱟᱦᱟᱸ ᱵᱷᱟᱴᱟ ᱛᱟᱦᱮᱸ ᱞᱮᱱᱟ, ᱚᱱᱟ ᱢᱩᱪᱟᱹᱫ ᱠᱟᱛᱮ ᱯᱩᱨᱱᱤᱢᱟ ᱨᱮᱱᱟᱜ ᱡᱟᱦᱟᱸ ᱮᱥᱮᱨ, ᱚᱱᱟ ᱫᱚ ᱵᱟᱡᱟᱜ ᱠᱟᱱ ᱜᱮᱭᱟ᱾ ᱟᱨ ᱚᱱᱟ ᱠᱷᱟᱹᱛᱤᱨ ᱨᱮ ᱫᱚᱨᱭᱟ ᱠᱷᱚᱱ ᱮᱛᱚᱦᱚᱵ ᱠᱟᱛᱮ ᱥᱟᱱᱟᱢ ᱱᱟᱹᱭ ᱠᱚᱨᱮ ᱫᱟᱜ ᱨᱮᱱᱟᱜ ᱞᱮᱵᱮᱞ ᱟᱹᱰᱤ ᱛᱮᱫ ᱜᱮ ᱵᱟᱹᱲᱛᱤ ᱟᱠᱟᱱᱟ᱾ ᱵᱟᱹᱲᱛᱤ ᱥᱟᱶᱛᱮ ᱱᱤᱛᱚᱜ ᱧᱮᱞ ᱧᱟᱢᱚᱜ ᱠᱟᱱᱟ, ᱵᱚᱝᱜᱳᱯᱚᱥᱟᱜᱚᱨ ᱨᱮ ᱡᱟᱦᱟᱸ ᱡᱟᱦᱟᱸ ᱱᱟᱹᱭ ᱠᱚ ᱦᱮᱡ ᱠᱟᱛᱮ ᱢᱮᱥᱟ ᱟᱠᱟᱱᱟ, ᱚᱱᱟ ᱱᱟᱹᱭ ᱠᱚᱨᱮ ᱫᱟᱜ ᱨᱮᱱᱟᱜ ᱞᱮᱵᱮᱞ ᱵᱟᱹᱲᱛᱤ ᱤᱫᱤᱜ ᱠᱟᱱᱟ᱾ ᱟᱨ ᱱᱤᱛ ᱚᱱᱟᱜᱮ ᱥᱟᱱᱟᱢ ᱢᱟᱹᱱᱢᱤ ᱵᱚᱛᱚᱨ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱜᱟᱝ ᱱᱟᱹᱭ ᱠᱷᱚᱱ ᱮᱛᱚᱦᱚᱵ ᱠᱟᱛᱮ ᱥᱟᱱᱟᱢ ᱡᱟᱦᱟᱸ ᱱᱟᱹᱭ ᱠᱚ ᱵᱚᱝᱜᱳᱯᱚᱥᱟᱜᱚᱨ ᱨᱮ ᱦᱮᱡ ᱠᱟᱛᱮ ᱢᱮᱥᱟ ᱟᱠᱟᱱᱟ, ᱚᱱᱟ ᱨᱮᱱᱟᱜ ᱫᱟᱜ ᱞᱮᱵᱮᱞ ᱡᱟᱦᱟᱸ ᱞᱮᱠᱟ ᱵᱟᱹᱲᱛᱤ ᱤᱫᱤᱜ ᱠᱟᱱᱟ, ᱢᱮᱱᱠᱷᱟᱱ ᱦᱚᱭ ᱵᱟᱹᱨᱰᱩ ᱡᱟᱦᱟᱸ ᱚᱠᱛᱚ ᱱᱚᱰᱮ ᱦᱤᱴᱟᱭ, ᱢᱮᱱᱫᱚ ᱛᱤᱠᱤᱱ 12 ᱴᱟᱲᱟᱝ ᱚᱠᱛᱚ ᱨᱮ ᱦᱩᱭ ᱫᱟᱲᱮᱭᱟᱜᱼᱟ ᱱᱚᱣᱟ ᱫᱟᱜ ᱨᱮᱱᱟᱜ ᱞᱮᱵᱮᱞ, ᱡᱟᱦᱟᱸ ᱫᱤᱜᱷᱟ ᱨᱮ ᱦᱤᱴᱟᱭ ᱩᱱ ᱚᱠᱛᱚ ᱱᱚᱣᱟ ᱨᱮᱱᱟᱜ ᱞᱮᱵᱮᱞ 15 ᱯᱷᱤᱴ ᱦᱩᱭ ᱫᱟᱲᱮᱭᱟᱜᱼᱟ᱾ ᱛᱟᱦᱞᱮ ᱥᱟᱱᱟᱢ ᱢᱟᱹᱱᱢᱤ ᱠᱚ ᱟᱭ ᱩᱢᱟᱹᱱ ᱫᱟᱲᱮᱭᱟᱜ ᱠᱟᱱᱟ ᱱᱚᱣᱟ ᱛᱤᱱ ᱢᱟᱨᱟᱝ ᱦᱚᱭ ᱵᱟᱹᱨᱰᱩ ᱫᱟᱨᱟᱭ ᱠᱟᱱᱟ᱾ ᱱᱤᱛ ᱫᱷᱟᱹᱵᱤᱡ ᱛᱮ ᱡᱟᱦᱟᱸ ᱟᱯᱰᱮᱴ ᱠᱚ ᱧᱟᱢ ᱟᱠᱟᱱᱟ, ᱚᱱᱟ ᱞᱮᱠᱟᱛᱮ ᱵᱟᱰᱟᱭ ᱧᱟᱢᱚᱜ ᱠᱟᱱᱟ ᱡᱮ ᱫᱤᱜᱷᱟ ᱨᱮᱱᱟᱜ ᱡᱟᱦᱟᱸ ᱟᱛᱳ ᱴᱚᱴᱷᱟ ᱠᱚ ᱢᱮᱱᱟᱜ ᱟᱠᱟᱫᱟ ᱥᱮ ᱠᱳᱥᱴᱟᱞ ᱮᱨᱤᱭᱟ ᱠᱚ ᱢᱮᱱᱟᱜ ᱟᱠᱟᱫᱟ, ᱚᱸᱰᱮ ᱡᱟᱦᱟᱸ ᱢᱟᱹᱱᱢᱤ ᱠᱚ ᱛᱟᱦᱮᱱ ᱛᱟᱦᱮᱸᱜᱼᱟ, ᱚᱸᱰᱮ ᱠᱚᱲᱟᱢ ᱫᱷᱟᱹᱵᱤᱡ ᱛᱮ ᱫᱟᱜ ᱥᱮᱴᱮᱨ ᱟᱠᱟᱱᱟ᱾ ᱡᱟᱦᱟᱸ ᱦᱚᱨ ᱰᱟᱦᱟᱨ ᱠᱚ ᱢᱮᱱᱟᱜ ᱟᱠᱟᱫᱟ, ᱚᱸᱰᱮ ᱢᱟᱹᱱᱢᱤ ᱠᱚ ᱦᱤᱡᱩᱜ ᱥᱮᱱᱚᱜ ᱰᱟᱦᱟᱨ ᱫᱟᱜ ᱛᱮ ᱯᱮᱨᱮᱡ ᱪᱟᱵᱟ ᱟᱠᱟᱱᱟ᱾ ᱢᱮᱱᱫᱚ ᱡᱟᱦᱟᱸ ᱦᱩᱰᱤᱧ ᱢᱟᱨᱟᱝ ᱜᱟᱹᱰᱤ ᱠᱚ ᱢᱮᱱᱟᱜ ᱟᱠᱟᱫᱟ, ᱥᱟᱱᱟᱢ ᱫᱟᱜ ᱞᱟᱛᱟᱨ ᱨᱮ ᱩᱱᱩᱢ ᱪᱟᱵᱟ ᱟᱠᱟᱱᱟ᱾ ᱟᱨ ᱤᱱᱟᱹ ᱛᱟᱭᱚᱢ ᱡᱟᱦᱟᱸ ᱟᱵᱚ ᱵᱚᱱ ᱧᱮᱞ ᱧᱟᱢᱮᱜᱼᱟ, ᱱᱚᱣᱟ ᱦᱚᱭ ᱵᱟᱹᱨᱰᱩ ᱫᱷᱟᱢᱲᱟ, ᱤᱱᱟᱹ ᱛᱟᱭᱚᱢ ᱵᱷᱚᱫᱨᱚᱠ, ᱦᱚᱞᱫᱤᱭᱟ, ᱵᱚᱠᱠᱷᱟᱞᱤ, ᱥᱟᱱᱟᱢ ᱡᱟᱦᱟᱸ ᱠᱳᱥᱴᱟᱞ ᱮᱨᱤᱭᱟ ᱠᱚ ᱢᱮᱱᱟᱜ ᱟᱠᱟᱫᱟ, ᱚᱸᱰᱮ ᱦᱚᱭ ᱵᱟᱹᱨᱰᱩ ᱥᱮ ᱦᱚᱭ ᱦᱤᱸᱥᱤᱫ ᱟᱹᱰᱤ ᱛᱮᱫ ᱜᱮ ᱠᱮᱴᱮᱡ ᱪᱟᱞᱟᱜ ᱠᱟᱱᱟ, ᱥᱮ ᱚᱸᱰᱮ ᱚᱱᱟ ᱮᱨᱤᱭᱟ ᱠᱚᱨᱮ ᱫᱟᱜ ᱡᱟᱹᱲᱤ ᱟᱹᱰᱤ ᱛᱮᱫ ᱜᱮ ᱡᱟᱹᱥᱛᱤ ᱦᱩᱭᱩᱜ ᱠᱟᱱᱟ᱾ ᱱᱚᱣᱟ ᱦᱚᱭ ᱵᱟᱹᱨᱰᱩ ᱛᱮ ᱡᱟᱦᱟᱸ ᱞᱮᱠᱟᱱ ᱠᱷᱚᱭ ᱠᱷᱚᱛᱤ ᱟᱞᱚ ᱦᱩᱭᱩᱜ ᱢᱟ, ᱚᱱᱟ ᱠᱷᱟᱹᱛᱤᱨ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ ᱯᱩᱭᱞᱩ ᱠᱷᱚᱱ ᱜᱮ ᱵᱷᱩᱵᱚᱱᱮᱥᱚᱨ ᱟᱨ ᱠᱳᱞᱠᱟᱛᱟ ᱨᱮᱱᱟᱜ ᱡᱟᱦᱟᱸ ᱮᱭᱟᱨᱯᱳᱨᱴ ᱢᱮᱱᱟᱜ ᱟᱠᱟᱫᱟ, ᱚᱱᱟ ᱨᱮᱱᱟᱜ ᱡᱟᱦᱟᱸ ᱩᱰᱟᱹᱱ ᱜᱟᱹᱰᱤ, ᱚᱱᱟ ᱯᱚᱨᱤᱥᱮᱵᱟ ᱫᱚᱠᱚ ᱵᱚᱱᱫ ᱦᱟᱛᱟᱲ ᱠᱟᱫᱟ᱾ ᱟᱵᱚ ᱡᱩᱫᱤ ᱱᱚᱰᱮ ᱱᱤᱛᱚᱜ ᱞᱟᱭᱤᱵᱷ ᱟᱯᱰᱮᱴ ᱵᱚᱱ ᱧᱮᱞ ᱫᱟᱲᱮᱭᱟᱜᱼᱟ ᱡᱮ ᱱᱚᱣᱟ ᱦᱚᱭ ᱵᱟᱹᱨᱰᱩ ᱚᱠᱟ ᱥᱮᱫ ᱠᱟᱛᱮ ᱥᱟᱢᱟᱝ ᱥᱮᱫ ᱞᱟᱦᱟ ᱤᱫᱤᱜ ᱠᱟᱱᱟ᱾ ᱟᱵᱚ ᱱᱚᱣᱟ ᱴᱤᱵᱷᱤ ᱥᱠᱨᱤᱱ ᱨᱮᱵᱚ ᱧᱮᱞ ᱫᱟᱲᱮᱭᱟᱜ ᱠᱟᱱᱟ ᱡᱮ ᱦᱚᱭ ᱵᱟᱹᱨᱰᱩ ᱯᱩᱭᱞᱩ ᱫᱚ ᱦᱚᱞᱟ ᱫᱚ ᱫᱚᱨᱭᱟ ᱨᱮ ᱛᱟᱦᱮᱸ ᱞᱮᱱᱟ, ᱢᱮᱱᱠᱷᱟᱱ ᱛᱮᱦᱮᱧ ᱵᱟᱹᱭ ᱵᱟᱹᱭ ᱛᱮ ᱚᱱᱟ ᱞᱮᱱᱰᱯᱷᱚᱞ ᱦᱩᱭᱩᱜ ᱠᱟᱱᱟ᱾ ᱟᱨ ᱟᱵᱚ ᱵᱚ ᱧᱮᱞ ᱫᱟᱲᱮᱭᱟᱜ ᱠᱟᱱᱟ ᱡᱮ ᱛᱮᱦᱮᱧ ᱵᱟᱞᱟᱥᱳᱨ ᱨᱮ, ᱩᱲᱤᱥᱥᱟ ᱨᱮᱱᱟᱜ ᱵᱟᱞᱟᱥᱳᱨ ᱨᱮ ᱦᱤᱴ ᱠᱟᱫᱟᱭ᱾ ᱚᱸᱰᱮ ᱱᱤᱛᱚᱜ ᱟᱭᱟᱜ ᱦᱚᱭ ᱵᱟᱹᱨᱰᱩ ᱨᱮᱱᱟᱜ ᱮᱥᱮᱨ ᱵᱟᱹᱭ ᱵᱟᱹᱭ ᱛᱮ ᱧᱮᱞ ᱧᱟᱢᱚᱜ ᱠᱟᱱᱟ, ᱢᱮᱱᱠᱷᱟᱱ ᱡᱟᱦᱟᱸ ᱚᱠᱛᱚ ᱱᱤᱛᱚᱜ ᱱᱚᱣᱟ ᱨᱮᱱᱟᱜ ᱡᱟᱦᱟᱸ ᱠᱤᱞᱳᱢᱤᱴᱟᱨ ᱥᱮ ᱜᱚᱛᱤᱵᱮᱜᱽ ᱢᱮᱱᱟᱜ ᱟᱠᱟᱫᱟ, 140 ᱠᱤᱞᱳᱢᱤᱴᱟᱨ ᱠᱷᱚᱱ 150 ᱠᱤᱞᱳᱢᱤᱴᱟᱨ, ᱢᱮᱱᱠᱷᱟᱱ ᱡᱟᱦᱟᱸ ᱚᱠᱛᱚ ᱛᱤᱠᱤᱱ ᱥᱮ ᱵᱮᱲᱟ ᱵᱟᱹᱲᱛᱤ ᱤᱫᱤᱜᱼᱟ, ᱩᱱ ᱚᱠᱛᱮ ᱱᱚᱣᱟ ᱨᱮᱱᱟᱜ ᱟᱨᱦᱚᱸ ᱜᱚᱛᱤᱵᱮᱜᱽ ᱵᱟᱹᱲᱛᱤ ᱤᱫᱤᱜᱼᱟ, ᱢᱮᱱᱫᱚ 180 ᱠᱤᱞᱳᱢᱤᱴᱟᱨ ᱫᱷᱟᱹᱵᱤᱡ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱡᱟᱦᱟᱸ ᱠᱳᱥᱴᱟᱞ ᱮᱨᱤᱭᱟ ᱨᱮ ᱢᱟᱹᱱᱢᱤ ᱠᱚ ᱛᱟᱦᱮᱸ ᱠᱟᱱᱟ, ᱩᱱᱠᱩ ᱥᱟᱦᱟ ᱤᱫᱤ ᱟᱠᱟᱫ ᱠᱚᱣᱟ ᱠᱚ ᱯᱩᱭᱞᱩ ᱠᱷᱚᱱ ᱜᱮ, ᱟᱨ ᱚᱸᱰᱮ NDRF ᱨᱮᱱ ᱴᱤᱢ ᱠᱚ ᱢᱚᱛᱟᱭᱮᱱ ᱢᱮᱱᱟᱜ ᱠᱚᱣᱟ᱾ ᱡᱟᱦᱟᱸ ᱢᱟᱹᱱᱢᱤ ᱠᱚ ᱱᱤᱛ ᱫᱷᱟᱹᱵᱤᱡ ᱛᱮᱦᱚᱸ ᱚᱸᱰᱮ ᱠᱷᱚᱱ ᱵᱟᱝ ᱠᱚ ᱥᱟᱦᱟ ᱫᱟᱲᱮ ᱟᱠᱟᱫ ᱠᱚᱣᱟ, ᱩᱱᱠᱩ ᱥᱟᱦᱟ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱡᱟᱦᱟᱸ ᱞᱮᱠᱟᱱ ᱢᱟᱹᱱᱢᱤ ᱠᱚᱣᱟᱜ ᱦᱟᱹᱱ ᱟᱞᱚ ᱦᱩᱭᱩᱜ ᱢᱟ, ᱥᱟᱶᱛᱮ ᱡᱟᱦᱟᱸ ᱡᱤᱵᱽᱼᱡᱤᱭᱟᱹᱞᱤ ᱠᱚᱠᱚ, ᱟᱹᱥᱩᱞᱟᱱ ᱡᱤᱵᱽᱼᱡᱤᱭᱟᱹᱞᱤ ᱠᱚᱠᱚ ᱢᱮᱱᱟᱜ ᱟᱠᱟᱫ ᱠᱚᱣᱟ, ᱩᱱᱠᱩ ᱦᱚᱸᱠᱚ ᱥᱟᱦᱟᱭᱮᱫ ᱠᱚᱣᱟ᱾ ᱟᱨ ᱡᱟᱦᱟᱸ ᱚᱱᱟ ᱥᱟᱭᱠᱞᱳᱱ ᱨᱮᱱᱟᱜ ᱥᱮᱱᱴᱟᱨ ᱠᱚ ᱛᱮᱭᱟᱨ ᱟᱠᱟᱱᱟ, ᱚᱸᱰᱮ ᱪᱟᱞᱟᱣ ᱠᱟᱛᱮ ᱠᱚ ᱫᱚᱦᱚᱭᱮᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱱᱚᱣᱟ ᱨᱮᱱᱟᱜ ᱮᱥᱮᱨ ᱳᱭᱮᱥᱴ ᱵᱮᱝᱜᱚᱞ ᱥᱟᱶᱛᱮ ᱩᱲᱤᱥᱥᱟ ᱯᱚᱱᱚᱛ ᱨᱮ ᱧᱮᱞ ᱧᱟᱢᱚᱜᱼᱟ᱾ ᱚᱱᱟ ᱠᱷᱟᱹᱛᱤᱨ ᱛᱮ ᱯᱩᱭᱞᱩ ᱠᱷᱚᱱ ᱜᱮ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ ᱵᱷᱩᱵᱚᱱᱮᱥᱥᱚᱨ ᱠᱷᱚᱱ ᱮᱛᱚᱦᱚᱵ ᱠᱟᱛᱮ ᱠᱳᱞᱠᱟᱛᱟ ᱨᱮᱱᱟᱜ ᱡᱟᱦᱟᱸ ᱵᱤᱢᱟᱱ ᱯᱚᱨᱤᱥᱮᱵᱟ ᱢᱮᱱᱟᱜ ᱟᱠᱟᱫᱟ, ᱚᱱᱟ ᱠᱚᱫᱚ ᱠᱚ ᱵᱚᱱᱫ ᱦᱟᱛᱟᱲ ᱠᱟᱜᱼᱟ᱾ ᱪᱮᱫᱟᱜ ᱥᱮ ᱡᱟᱦᱟᱸ ᱚᱠᱛᱚ ᱦᱚᱭ ᱵᱟᱹᱨᱰᱩ ᱞᱮᱱᱰᱯᱷᱚᱞ ᱟᱭ, ᱩᱱ ᱚᱠᱛᱚ ᱥᱮᱨᱢᱟ ᱰᱟᱦᱟᱨ ᱥᱟᱶᱛᱮ ᱡᱟᱦᱟᱸ ᱢᱮᱱᱟᱜ ᱟᱠᱟᱫᱟ ᱞᱮᱱᱰ ᱡᱟᱭᱜᱟ ᱠᱚ, ᱚᱱᱟ ᱠᱚᱨᱮ ᱡᱟᱹᱥᱛᱤ ᱦᱤᱴ ᱫᱟᱲᱮᱭᱟᱜᱼᱟᱭ᱾ ᱚᱱᱟ ᱠᱷᱟᱹᱛᱤᱨ ᱛᱮ ᱡᱟᱦᱟᱱᱟᱜ ᱯᱩᱭᱞᱩ ᱨᱮᱜᱮ ᱟᱵᱚ ᱛᱟᱣᱛᱮ ᱨᱮᱱᱟᱜ ᱮᱥᱮᱨ ᱵᱚᱱ ᱧᱮᱞ ᱞᱮᱫᱟ, ᱥᱮ ᱚᱱᱟ ᱢᱟᱲᱟᱝ ᱦᱚᱸ ᱯᱚᱞᱚᱢᱮᱱ ᱥᱮᱨᱢᱟ ᱳᱭᱮᱥᱴ ᱵᱮᱝᱜᱚᱞ ᱨᱮ ᱟᱢᱯᱷᱟᱱ ᱥᱮ ᱩᱲᱤᱥᱥᱟ ᱨᱮ ᱯᱷᱚᱱᱤ ᱨᱮᱱᱟᱜ ᱮᱥᱮᱨ ᱟᱹᱰᱤ ᱡᱟᱹᱥᱛᱤ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱟᱹᱰᱤᱜᱟᱱ ᱠᱩᱨᱩᱢᱩᱴᱩ ᱛᱟᱭᱚᱢ ᱦᱚᱸ ᱠᱤᱪᱷᱩ ᱢᱟᱹᱱᱢᱤᱭᱟᱜ ᱡᱤᱭᱚᱱ ᱫᱚ ᱪᱟᱞᱟᱣ ᱞᱮᱱ ᱜᱮᱭᱟ᱾ ᱫᱚᱦᱲᱟ ᱛᱮ ᱚᱱᱠᱟᱱ ᱪᱤᱛᱟᱹᱨ ᱟᱞᱚ ᱧᱮᱞ ᱧᱟᱢᱚᱜ ᱢᱟ, ᱚᱱᱟ ᱠᱷᱟᱹᱛᱤᱨ ᱯᱚᱱᱚᱛ ᱥᱚᱨᱠᱟᱨ ᱠᱷᱚᱱ ᱮᱛᱚᱦᱚᱵ ᱠᱟᱛᱮ NDRF ᱨᱮᱱ ᱴᱤᱢ ᱠᱚ ᱟᱹᱰᱤ ᱛᱮᱫ ᱜᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱨᱮᱱᱟᱜ ᱡᱟᱦᱟᱸ ᱦᱚᱭ ᱵᱟᱹᱨᱰᱩ ᱭᱟᱥ, ᱱᱚᱣᱟ ᱨᱮᱱᱟᱜ ᱮᱥᱮᱨ ᱫᱚ ᱤᱨᱟᱹᱞ ᱜᱚᱴᱟᱝ ᱯᱚᱱᱚᱛ ᱨᱮ ᱧᱮᱞ ᱧᱟᱢᱚᱜᱼᱟ᱾ ᱟᱨ ᱡᱟᱹᱥᱛᱤ ᱠᱟᱭᱛᱮ ᱳᱭᱮᱥᱴ ᱵᱮᱝᱜᱚᱞ ᱨᱮᱱᱟᱜ ᱡᱟᱦᱟᱸ ᱠᱳᱥᱴᱟᱞ ᱮᱨᱤᱭᱟ ᱢᱮᱱᱟᱜ ᱟᱠᱟᱫᱟ, ᱦᱚᱞᱫᱤᱭᱟ, ᱵᱚᱠᱠᱷᱟᱞᱤ, ᱥᱩᱱᱫᱚᱨᱵᱚᱱ, ᱫᱤᱜᱷᱟ, ᱵᱷᱚᱫᱨᱚᱠ, ᱱᱚᱜᱼᱚᱭ ᱱᱚᱣᱟ ᱠᱚᱨᱮ ᱟᱹᱰᱤ ᱡᱟᱹᱥᱛᱤ ᱧᱮᱞ ᱧᱟᱢᱚᱜᱼᱟ᱾ ᱤᱱᱟᱹ ᱛᱟᱭᱚᱢ ᱩᱲᱤᱥᱥᱟ ᱨᱮᱦᱚᱸ ᱱᱤᱛ ᱫᱷᱟᱹᱵᱤᱡ ᱛᱮ ᱱᱚᱣᱟ ᱡᱟᱦᱟᱸ ᱦᱚᱭ ᱵᱟᱹᱨᱰᱩ ᱢᱮᱱᱟᱜ ᱟᱠᱟᱫᱟ, ᱱᱤᱛ ᱫᱷᱟᱹᱵᱤᱡ ᱛᱮ ᱳᱭᱮᱥᱴ ᱵᱮᱝᱜᱚᱞ ᱨᱮ ᱵᱟᱭ ᱞᱮᱱᱰᱯᱷᱚᱞ ᱠᱟᱜᱼᱟ, ᱢᱮᱱᱠᱷᱟᱱ ᱮᱱᱛᱮ ᱨᱮᱦᱚᱸ ᱱᱚᱣᱟ ᱠᱳᱥᱴᱟᱞ ᱮᱨᱤᱭᱟ ᱠᱚᱨᱮ ᱮᱛᱚ ᱡᱟᱹᱥᱛᱤ ᱥᱮ ᱫᱚᱨᱭᱟ ᱫᱷᱟᱨᱮ ᱴᱚᱴᱷᱟ ᱠᱚᱨᱮ ᱱᱤᱱᱟᱹᱜ ᱡᱟᱹᱥᱛᱤ ᱦᱚᱭ ᱦᱤᱸᱥᱤᱫ ᱦᱩᱭᱩᱜ ᱠᱟᱱᱟ ᱥᱮ ᱥᱮᱨᱢᱟ ᱡᱟᱹᱲᱤ ᱦᱩᱭᱩᱜ ᱠᱟᱱᱟ, ᱱᱤᱛ ᱜᱮ ᱩᱱᱟᱹᱜ ᱡᱟᱹᱥᱛᱤ ᱥᱮᱨᱢᱟ ᱡᱟᱹᱲᱤ ᱦᱩᱭᱩᱜ ᱠᱟᱱᱟ, ᱢᱮᱱᱠᱷᱟᱱ ᱡᱟᱦᱟᱸ ᱚᱠᱛᱚ ᱛᱤᱠᱤᱱ ᱵᱮᱲᱟ ᱟᱡᱟᱜ ᱞᱮᱱᱰᱯᱷᱚᱞ ᱦᱩᱭᱩᱜᱼᱟ, ᱩᱱ ᱚᱠᱛᱚ ᱱᱚᱣᱟ ᱨᱮᱱᱟᱜ ᱜᱚᱛᱤᱵᱮᱜᱽ ᱛᱤᱱᱟᱹᱜ ᱦᱩᱭ ᱫᱟᱲᱮᱭᱟᱜᱼᱟ, ᱥᱟᱱᱟᱢ ᱢᱟᱹᱱᱢᱤ ᱜᱮ ᱡᱟᱹᱱᱤᱡ ᱠᱚ ᱟᱭᱩᱢᱟᱹᱱ ᱫᱟᱲᱮᱭᱟᱜ ᱠᱟᱱᱟ᱾ ᱚᱱᱟ ᱠᱷᱟᱹᱛᱤᱨ ᱚᱱᱟ ᱨᱮᱱᱟᱜ ᱯᱩᱭᱞᱩ ᱠᱷᱚᱱ ᱜᱮ, ᱢᱮᱱᱫᱚ ᱥᱤᱸᱜᱮ ᱢᱟᱦᱟ ᱠᱷᱚᱱ ᱜᱮ ᱥᱟᱱᱟᱢ ᱢᱟᱹᱱᱢᱤ ᱚᱱᱟ ᱠᱳᱥᱴᱟᱞ ᱮᱨᱤᱭᱟ ᱠᱷᱚᱱ, ᱫᱚᱨᱭᱟ ᱫᱷᱟᱨᱮ ᱴᱚᱴᱷᱟ ᱠᱷᱚᱱ ᱠᱚ ᱚᱪᱚᱜ ᱟᱠᱟᱫ ᱠᱚᱣᱟ᱾ ᱟᱨ ᱱᱚᱣᱟ ᱦᱚᱭ ᱵᱟᱹᱨᱰᱩ ᱤᱫᱤ ᱠᱟᱛᱮ ᱡᱟᱹᱥᱛᱤ ᱵᱟᱰᱟᱭ ᱞᱟᱹᱜᱤᱫ ᱛᱮ ᱟᱞᱮ ᱥᱟᱞᱟᱜ ᱡᱚᱯᱲᱟᱣ ᱢᱮᱱᱟᱜ ᱟᱠᱟᱫᱮᱭᱟ ᱨᱤᱯᱳᱨᱴᱟᱨ ᱨᱚᱧᱡᱤᱛ ᱥᱚᱨᱮᱱ ᱜᱚᱢᱠᱮ᱾ ᱥᱚᱨᱮᱱ ᱜᱚᱢᱠᱮ, ᱡᱚᱦᱟᱨ᱾ ᱥᱚᱨᱮᱱ ᱜᱚᱢᱠᱮ, ᱟᱹᱵᱤᱱ ᱟᱹᱞᱤᱧᱟᱜ ᱠᱟᱛᱷᱟ ᱵᱤᱱ ᱟᱸᱡᱚᱢ ᱧᱟᱢᱮᱜᱼᱟ? ᱦᱮᱸ, ᱟᱸᱡᱚᱢᱮᱜᱼᱟ ᱞᱤᱧ᱾ ᱦᱚᱭ ᱵᱟᱹᱨᱰᱩ ᱭᱟᱥ, ᱱᱤᱛ ᱫᱚ ᱟᱵᱚ ᱳᱭᱮᱥᱴ ᱵᱮᱝᱜᱚᱞ ᱨᱮᱱᱟᱜ ᱠᱟᱛᱷᱟ ᱯᱩᱭᱞᱩ ᱨᱮᱵᱚᱱ ᱞᱟᱹᱭ ᱠᱷᱟᱱ ᱡᱮ ᱫᱤᱜᱷᱟ ᱠᱷᱚᱱ 8 ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱟ, ᱢᱮᱱᱠᱷᱟᱱ ᱮᱱᱛᱮ ᱨᱮᱦᱚᱸ ᱱᱚᱣᱟ ᱵᱟᱝ ᱵᱚᱞᱚ ᱨᱮᱜᱮ, ᱱᱚᱣᱟ ᱳᱭᱮᱥᱴ ᱵᱮᱝᱜᱚᱞ ᱛᱮ ᱵᱟᱝ ᱥᱮᱴᱮᱨ ᱢᱟᱲᱟᱝ ᱨᱮᱜᱮ ᱡᱟᱦᱟᱸ ᱦᱚᱭ ᱵᱟᱹᱨᱰᱩ ᱨᱮᱱᱟᱜ ᱮᱥᱮᱨ ᱵᱚᱱ ᱧᱮᱞ ᱧᱟᱢᱮᱜᱼᱟ, ᱛᱚ ᱚᱱᱟ ᱨᱮᱜᱮ ᱱᱤᱱᱟᱹᱜ ᱧᱮᱞ ᱧᱟᱢᱚᱜ ᱠᱟᱱᱟ ᱡᱮ ᱠᱷᱚᱭ ᱠᱷᱚᱛᱤ ᱵᱟᱹᱲᱛᱤ ᱤᱫᱤᱜ ᱠᱟᱱᱟ᱾ ᱱᱚᱣᱟ ᱦᱚᱭ ᱵᱟᱹᱨᱰᱩ ᱡᱟᱦᱟᱸ ᱛᱤᱱᱟᱹᱜ ᱵᱮᱲᱟ ᱵᱟᱹᱲᱛᱤ ᱪᱟᱞᱟᱜᱼᱟ, ᱩᱱᱟᱹᱜ ᱜᱮ ᱵᱟᱹᱲᱛᱤ ᱤᱫᱤᱜᱼᱟ᱾ ᱟᱨ ᱱᱚᱣᱟ ᱢᱟᱲᱟᱝ ᱨᱮᱜᱮ ᱱᱤᱱᱟᱹᱜ ᱧᱮᱞ ᱧᱟᱢᱚᱜ ᱠᱟᱱᱟ ᱡᱮ ᱦᱟᱹᱱ ᱨᱮᱱᱟᱜ ᱱᱤᱭᱟᱹ ᱫᱷᱟᱣ ᱥᱚᱢᱵᱷᱚᱵᱚᱱᱟ ᱡᱟᱹᱥᱛᱤ ᱢᱮᱱᱟᱜ ᱟᱠᱟᱫᱟ, ᱢᱮᱱᱠᱷᱟᱱ ᱱᱚᱣᱟ ᱡᱟᱦᱟᱸ ᱚᱠᱛᱚ ᱞᱮᱱᱰᱯᱷᱚᱞ ᱟᱭ, ᱱᱚᱣᱟ ᱨᱮᱱᱟᱜ ᱟᱨᱦᱚᱸ ᱠᱷᱚᱭ ᱠᱷᱚᱛᱤ ᱨᱮᱱᱟᱜ ᱥᱚᱢᱵᱷᱚᱵᱚᱱᱟ ᱡᱟᱹᱥᱛᱤ ᱦᱩᱭ ᱫᱟᱲᱮᱭᱟᱜᱼᱟ᱾ ᱱᱚᱣᱟ ᱨᱮᱱᱟᱜ ᱠᱳᱱᱳ, ᱢᱟᱱᱮ ᱦᱩᱭ ᱜᱮ ᱫᱟᱲᱮᱭᱟᱜᱼᱟ᱾ ᱢᱮᱱᱠᱷᱟᱱ ᱱᱤᱛᱚᱜ ᱱᱚᱰᱮ ᱠᱩᱠᱞᱤ ᱛᱟᱦᱮᱱ ᱠᱟᱱᱟ, ᱡᱟᱦᱟᱸ ᱡᱟᱦᱟᱸ ᱠᱚ ᱫᱚᱨᱭᱟ ᱫᱷᱟᱨᱮ ᱴᱚᱴᱷᱟ ᱠᱚ ᱢᱮᱱᱟᱜ ᱟᱠᱟᱫᱟ, ᱚᱸᱰᱮ ᱨᱮᱱᱟᱜ ᱦᱟᱞᱚᱛ ᱱᱤᱛᱚᱜ ᱪᱮᱫ ᱞᱮᱠᱟ ᱢᱮᱱᱟᱜ ᱟᱠᱟᱫᱟ? ᱱᱤᱛ ᱦᱟᱹᱵᱤᱡ ᱟᱵᱚ ᱛᱟᱞᱟ ᱢᱩᱫᱽᱨᱮ ᱥᱮ ᱟᱵᱚ ᱠᱚ ᱢᱩᱫᱽᱨᱮ ᱡᱟᱦᱟᱸ ᱞᱮᱠᱟ ᱛᱩᱢᱟᱹᱞ ᱥᱟᱠᱟᱢ ᱞᱮᱠᱟᱛᱮ ᱵᱟᱰᱟᱭ ᱧᱟᱢ ᱟᱠᱟᱱᱟ, ᱵᱟᱝᱢᱟ ᱡᱟᱦᱟᱸ ᱫᱚ ᱠᱳᱞᱠᱟᱛᱟ ᱠᱷᱚᱱ 3700 ᱥᱟᱺᱜᱤᱧ ᱨᱮ ᱡᱟᱦᱟᱸ ᱚᱱᱟ ᱚᱜᱚᱢ ᱫᱚᱨᱭᱟ ᱢᱮᱱᱟᱜᱼᱟ, ᱚᱱᱟ ᱚᱜᱚᱢ ᱫᱚᱨᱭᱟ ᱠᱷᱚᱱ ᱡᱟᱦᱟᱸ ᱱᱤᱛ ᱵᱚᱱ ᱧᱮᱞ ᱧᱟᱢ ᱮᱫᱟ, ᱢᱮᱱᱫᱚ 130 ᱠᱷᱚᱱ 150 ᱦᱟᱹᱵᱤᱡ ᱡᱟᱦᱟᱱᱟᱜ ᱯᱟᱨ ᱜᱷᱚᱱᱴᱟ ᱨᱮ ᱡᱟᱦᱟᱸ ᱜᱩᱱᱩᱨᱚᱜ ᱠᱟᱱᱟ ᱤᱭᱟᱥ ᱨᱮᱱᱟᱜ ᱡᱟᱦᱟᱸ ᱦᱚᱭ ᱦᱤᱸᱥᱤᱫ, ᱚᱱᱟ ᱱᱤᱛ ᱡᱟᱦᱟᱸ ᱮᱥᱮᱨ ᱦᱤᱡᱩᱜ ᱠᱟᱱᱟ ᱯᱚᱥᱪᱤᱢ ᱵᱟᱝᱞᱟ ᱨᱮ, ᱱᱚᱣᱟ ᱫᱚ ᱛᱟᱭᱚᱢ ᱫᱟᱨᱟᱢ ᱵᱮᱲᱟ ᱨᱟᱠᱟᱵ ᱥᱟᱶ ᱥᱟᱶᱛᱮ ᱥᱮ ᱡᱟᱦᱟᱸ ᱛᱤᱠᱤᱱᱚᱜ ᱠᱟᱱ, 11 ᱴᱟᱲᱟᱝ ᱠᱷᱚᱱ 12 ᱴᱟᱲᱟᱝ ᱢᱩᱫᱽᱨᱮ ᱱᱤᱛ ᱡᱟᱦᱟᱸ ᱵᱚᱱ ᱧᱮᱞ ᱧᱟᱢ ᱮᱫᱟ, ᱱᱚᱣᱟ ᱨᱮᱱᱟᱜ ᱥᱟᱱᱟᱢ ᱵᱮᱝᱜᱚᱞ ᱯᱚᱱᱚᱛ ᱨᱮ ᱥᱟᱱᱟᱢ ᱴᱚᱴᱷᱟ ᱠᱚᱨᱮᱫ ᱜᱮ ᱡᱟᱹᱥᱛᱤ ᱮᱥᱮᱨ ᱥᱟᱶᱛᱮ ᱱᱚᱣᱟ ᱨᱮᱱᱟᱜ ᱦᱟᱭᱮᱱ ᱦᱩᱭ ᱫᱟᱲᱮᱭᱟᱜᱼᱟ ᱢᱮᱱᱛᱮ ᱱᱤᱛ ᱦᱟᱹᱨᱤᱡ ᱟᱵᱚ ᱴᱷᱮᱱ ᱱᱚᱝᱠᱟ ᱞᱮᱠᱟᱱᱟᱜ ᱰᱚᱜᱚᱨ ᱥᱚᱦᱚᱨ ᱥᱮᱴᱮᱨ ᱟᱠᱟᱱᱟ᱾ ᱢᱮᱱᱠᱷᱟᱱ ᱳᱭᱮᱥᱴ ᱵᱮᱝᱜᱚᱞ ᱥᱚᱨᱠᱟᱨ ᱥᱟᱶᱛᱮ ᱟᱵᱚ ᱩᱲᱤᱥᱥᱟ ᱥᱚᱨᱠᱟᱨ ᱪᱮᱫ ᱞᱮᱠᱟᱱ ᱠᱟᱰᱮᱨ ᱠᱚ ᱦᱟᱛᱟᱣ ᱟᱠᱟᱫᱟ ᱥᱮ ᱱᱚᱝᱠᱟ ᱪᱮᱫᱠᱟ ᱠᱩᱨᱩᱢᱩᱴᱩ ᱨᱮᱠᱚ ᱪᱷᱩᱴᱟᱹᱣ ᱟᱠᱟᱱᱟ ᱡᱮ ᱦᱟᱹᱱ ᱨᱮᱱᱟᱜ ᱥᱚᱝᱠᱷᱟ ᱠᱚᱢᱚᱜ ᱢᱟ, ᱡᱮ ᱦᱟᱹᱱ ᱡᱟᱹᱥᱛᱤ ᱟᱞᱚ ᱦᱩᱭᱩᱜ ᱢᱟ, ᱱᱚᱣᱟ ᱠᱷᱟᱹᱛᱤᱨ ᱛᱮ ᱟᱠᱚ ᱪᱮᱫ ᱠᱚ ᱠᱩᱨᱩᱢᱩᱴᱩ ᱨᱮ ᱪᱷᱩᱴᱟᱹᱣ ᱟᱠᱟᱱᱟ ᱠᱚ? ᱱᱤᱛ ᱦᱟᱹᱵᱤᱡ ᱟᱵᱚ ᱡᱟᱦᱟᱸ ᱵᱚᱱ ᱧᱮᱞ ᱧᱟᱢ ᱮᱫᱟ, ᱩᱲᱤᱥᱥᱟ ᱯᱚᱱᱚᱛ ᱨᱮᱱ ᱡᱟᱦᱟᱸᱭ ᱢᱮᱱᱟᱜ ᱠᱚᱣᱟ, ᱯᱚᱱᱚᱛ ᱥᱚᱨᱠᱟᱨ, ᱡᱟᱦᱟᱸᱭ ᱥᱚᱨᱠᱟᱨ ᱨᱮᱱ ᱟᱹᱢᱟᱹᱞᱤᱭᱟᱹ ᱠᱚ ᱢᱮᱱᱟᱜ ᱠᱚᱣᱟ, ᱩᱱᱠᱩ ᱚᱜᱚᱢ ᱫᱚᱨᱭᱟ ᱠᱷᱚᱱ ᱫᱩᱜ ᱫᱚᱦᱚ ᱞᱟᱹᱜᱤᱫ ᱥᱮ ᱚᱠᱟ ᱞᱮᱠᱟᱨᱮ ᱡᱤᱭᱟᱹᱲ ᱥᱮ ᱱᱟᱯᱟᱭ ᱱᱤᱨᱟᱭ ᱠᱚ ᱛᱟᱦᱮᱱᱟ, ᱚᱱᱟ ᱨᱮ ᱟᱹᱰᱤ ᱪᱷᱩᱴᱟᱹᱣ ᱢᱮᱱᱟᱜ ᱠᱚᱣᱟ᱾ ᱥᱟᱶ ᱥᱟᱶᱛᱮ ᱚᱜᱚᱢ ᱫᱚᱨᱭᱟ ᱨᱮᱱᱟᱜ ᱡᱟᱦᱟᱸ ᱥᱩᱨ ᱥᱩᱯᱩᱨ ᱟᱹᱛᱩ ᱴᱚᱞᱟ ᱠᱚ ᱢᱮᱱᱟᱜᱼᱟ, ᱚᱱᱟ ᱟᱹᱛᱩ ᱴᱚᱞᱟ ᱠᱚᱦᱚᱸ ᱩᱱᱩᱢ ᱟᱠᱟᱱᱟ᱾ ᱚᱱᱟ ᱥᱟᱶ ᱥᱟᱶᱛᱮ ᱡᱟᱦᱟᱸᱭ ᱫᱩᱜ ᱫᱚᱦᱚ ᱞᱟᱹᱜᱤᱫ ᱟᱹᱢᱟᱹᱞᱤᱭᱟᱹ ᱠᱚ ᱢᱮᱱᱟᱜ ᱠᱚᱣᱟ, ᱩᱱᱠᱩ ᱦᱚᱸ ᱫᱩᱜ ᱫᱚᱦᱚ ᱨᱮᱱᱟᱜ ᱠᱚ ᱨᱤᱠᱟᱹᱭᱮᱫᱼᱟ᱾ ᱢᱮᱱᱠᱷᱟᱱ ᱟᱭᱢᱟ ᱟᱹᱛᱩ ᱴᱚᱴᱷᱟ ᱨᱮᱜᱮ ᱧᱮᱞ ᱧᱟᱢᱚᱜ ᱠᱟᱱᱟ, ᱡᱟᱦᱟᱸ ᱟᱵᱚᱣᱟᱜ ᱛᱚᱞᱟᱥ ᱞᱮᱠᱟᱛᱮ ᱡᱟᱦᱟᱸ ᱠᱟᱛᱷᱟ ᱠᱚ ᱵᱟᱰᱟᱭ ᱧᱟᱢ ᱠᱟᱱᱟ, ᱩᱱᱠᱩ ᱚᱣᱟᱨ ᱥᱟᱶᱛᱮ ᱚᱸᱰᱮ ᱠᱷᱚᱱ ᱡᱟᱦᱟᱸ ᱢᱮᱱᱟᱜᱼᱟ ᱩᱲᱤᱥᱥᱟ ᱯᱚᱱᱚᱛ ᱥᱚᱨᱠᱟᱨ, ᱚᱸᱰᱮ ᱠᱷᱚᱱᱮ ᱥᱟᱦᱟ ᱟᱠᱟᱫ ᱠᱚᱣᱟ᱾ ᱟᱵᱚ ᱡᱟᱦᱟᱸᱭ ᱜᱟᱛᱟᱠ ᱢᱟᱹᱱᱢᱤ ᱠᱚ ᱥᱩᱨ ᱥᱩᱯᱩᱨ ᱨᱮ ᱢᱮᱱᱟᱜ ᱠᱚᱣᱟ, ᱱᱩᱠᱩ ᱠᱚ ᱚᱱᱟ ᱚᱜᱚᱢ ᱫᱚᱨᱭᱟ ᱨᱮ ᱡᱟᱦᱟᱸᱭ ᱥᱩᱨ ᱥᱩᱯᱩᱨ ᱢᱮᱱᱟᱜ ᱠᱚᱣᱟ, ᱩᱱᱠᱩ ᱠᱚ ᱥᱟᱦᱟ ᱥᱟᱺᱜᱤᱧ ᱟᱠᱟᱫ ᱠᱚᱣᱟ᱾ ᱟᱨ ᱱᱤᱛ ᱨᱮᱦᱚᱸ ᱨᱤᱠᱟᱹᱭᱮᱫᱼᱟ ᱚᱠᱟ ᱞᱮᱠᱟᱨᱮ ᱩᱱᱠᱩ ᱱᱟᱯᱟᱭ ᱱᱤᱨᱟᱭ ᱨᱮᱠᱚ ᱛᱟᱦᱮᱱᱟ ᱢᱮᱱᱛᱮ ᱱᱚᱝᱠᱟ ᱞᱮᱠᱟ ᱥᱚᱨᱠᱟᱨᱤ ᱟᱹᱢᱟᱹᱞᱤᱭᱟᱹ ᱠᱚ ᱵᱚᱱᱫᱮᱡᱽ ᱠᱚ ᱦᱟᱛᱟᱣ ᱟᱠᱟᱫᱼᱟ᱾ ᱢᱮᱱᱠᱷᱟᱱ ᱱᱚᱣᱟ ᱟᱵᱚ ᱡᱮ ᱦᱚᱭ ᱦᱤᱸᱥᱤᱫ ᱦᱮᱡ ᱠᱚᱜᱼᱟ, ᱱᱚᱣᱟ ᱨᱮᱱᱟᱜ ᱠᱟᱛᱷᱟ ᱫᱚ ᱯᱩᱭᱞᱩ ᱠᱷᱚᱱ ᱜᱮ ᱦᱚᱭ ᱦᱤᱸᱥᱤᱫ ᱵᱟᱠᱷᱩᱞ ᱨᱮᱱ ᱟᱹᱢᱟᱹᱞᱤᱭᱟᱹ ᱠᱚᱠᱚ ᱞᱟᱹᱭ ᱥᱚᱫᱚᱨ ᱞᱮᱫᱼᱟ᱾ ᱢᱮᱱᱫᱚ ᱟᱵᱚ ᱞᱟᱹᱭ ᱞᱮᱠᱷᱟᱱ ᱡᱮ ᱥᱤᱸᱜᱮ ᱢᱟᱦᱟ ᱨᱮ ᱮᱞᱟᱨᱴ ᱠᱚ ᱡᱟᱹᱨᱤ ᱠᱟᱜᱼᱟ ᱡᱮ ᱡᱟᱦᱟᱸᱭ ᱫᱚᱨᱭᱟ ᱫᱷᱟᱨᱮ ᱴᱚᱴᱷᱟ ᱨᱮᱱ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱥᱟᱦᱟ ᱞᱟᱹᱜᱤᱫ ᱛᱮ᱾ ᱢᱮᱱᱠᱷᱟᱱ ᱩᱱᱠᱩ ᱢᱟᱠᱚ ᱥᱟᱦᱟ ᱟᱠᱟᱫ ᱠᱚᱣᱟ NDRF ᱨᱮᱱ ᱴᱤᱢ, ᱟᱹᱵᱤᱱᱟᱜ ᱠᱟᱛᱷᱟ ᱞᱮᱠᱟᱛᱮ ᱡᱟᱦᱟᱸ ᱞᱤᱧ ᱵᱟᱰᱟᱭ ᱧᱟᱢ ᱠᱮᱜᱼᱟ᱾ ᱢᱮᱱᱠᱷᱟᱱ ᱡᱟᱦᱟᱸ ᱫᱚᱨᱭᱟ ᱨᱮ ᱡᱟᱦᱟᱸ ᱦᱟᱹᱠᱩ ᱥᱟᱵ ᱠᱚᱠᱚ ᱪᱟᱞᱟᱜ ᱜᱮᱭᱟ, ᱩᱱᱠᱩ ᱠᱤ ᱥᱟᱦᱟ ᱟᱠᱟᱫ ᱠᱚᱣᱟ ᱠᱚ ᱥᱮ ᱫᱚᱨᱭᱟ ᱨᱮ ᱱᱤᱛ ᱫᱷᱟᱹᱵᱤᱡ ᱛᱮᱦᱚᱸ ᱩᱱᱠᱩ ᱦᱟᱹᱠᱩ ᱥᱟᱵ ᱞᱟᱹᱜᱤᱫ ᱛᱮ ᱚᱱᱠᱟ ᱪᱤᱛᱟᱹᱨ ᱠᱚ ᱧᱮᱞ ᱧᱟᱢᱚᱜ ᱠᱟᱱᱟ ᱡᱮ ᱪᱟᱞᱟᱜ ᱠᱟᱱᱟ ᱠᱚ? ᱚᱱᱠᱟ ᱞᱮᱠᱟ ᱡᱟᱦᱟᱸᱭ ᱢᱮᱱᱟᱜ ᱠᱚᱣᱟ ᱥᱚᱨᱠᱟᱨ ᱨᱮᱱ ᱟᱹᱢᱟᱹᱞᱤᱭᱟᱹ ᱠᱚ, ᱩᱱᱠᱩ ᱠᱚ ᱨᱤᱠᱟᱹᱭᱟ ᱥᱟᱦᱟ ᱨᱮᱱᱟᱜ᱾ ᱚᱱᱠᱟ ᱞᱮᱠᱟ ᱜᱮ ᱢᱤᱫ ᱵᱟᱨ ᱡᱟᱦᱟᱸᱭ ᱫᱚ ᱧᱩᱨ ᱜᱤᱰᱤ ᱢᱮᱱᱟᱜ ᱠᱚ, ᱩᱱᱠᱩ ᱦᱚᱸᱠᱚ ᱫᱩᱜᱮᱫ ᱠᱚᱣᱟ, ᱥᱟᱶ ᱥᱟᱶᱛᱮ ᱚᱸᱰᱮ ᱠᱷᱚᱱ ᱠᱚ ᱥᱟᱦᱟᱭᱮᱫ ᱠᱚᱣᱟ᱾ ᱟᱨ ᱡᱟᱦᱟᱸᱭ ᱟᱹᱢᱟᱹᱞᱤᱭᱟᱹ ᱠᱚ ᱢᱮᱱᱟᱜ ᱠᱚᱣᱟ ᱥᱚᱨᱠᱟᱨ ᱨᱮᱱ, ᱩᱱᱠᱩ ᱟᱹᱢᱟᱹᱞᱤᱭᱟᱹ ᱦᱚᱸᱠᱚ ᱨᱤᱠᱟᱹᱭᱟ, ᱥᱟᱨᱟ ᱜᱷᱟᱹᱲᱤᱡ ᱠᱚ ᱮᱞᱟᱥᱮᱜᱼᱟ, ᱱᱚᱸᱰᱮ ᱠᱷᱚᱱ ᱫᱚ ᱥᱟᱦᱟᱜ ᱯᱮ᱾ ᱮᱱᱛᱮ ᱨᱮᱦᱚᱸ ᱠᱚ ᱨᱤᱠᱟᱹᱭᱮᱜᱼᱟ ᱟᱞᱮᱭᱟᱜ ᱫᱤᱥᱚᱢ ᱞᱮ ᱨᱩᱣᱟᱹᱲ ᱥᱮᱱᱚᱜᱼᱟ ᱢᱮᱱᱛᱮ, ᱢᱮᱱᱠᱷᱟᱱ ᱠᱚ ᱚᱸᱰᱮ ᱟᱸᱫᱮ ᱚᱱᱠᱟ ᱞᱮᱠᱟᱱᱟᱜ ᱵᱚᱱᱫᱮᱡᱽ ᱡᱟᱹᱨᱤ ᱢᱮᱱᱟᱜᱼᱟ, ᱡᱟᱦᱟᱸ ᱨᱮᱫᱚ ᱱᱚᱣᱟ ᱛᱮᱦᱮᱧ 12 ᱴᱟᱲᱟᱝ ᱥᱮ 24 ᱴᱟᱲᱟᱝ ᱢᱩᱫᱽ ᱦᱟᱹᱵᱤᱡ ᱫᱚ ᱡᱟᱦᱟᱸ ᱚᱜᱚᱢ ᱫᱚᱨᱭᱟ ᱥᱟᱢᱟᱝ ᱨᱮ ᱡᱟᱦᱟᱸᱭ ᱠᱚ ᱟᱹᱛᱩ ᱴᱚᱴᱷᱟ ᱢᱮᱱᱟᱜᱼᱟ, ᱚᱸᱰᱮ ᱫᱚ ᱵᱟᱝ ᱯᱮ ᱥᱮᱱ ᱫᱟᱲᱮᱭᱟᱜᱼᱟ ᱢᱮᱱᱛᱮ ᱱᱚᱝᱠᱟ ᱞᱮᱠᱟ ᱡᱟᱦᱟᱸ ᱥᱚᱨᱠᱟᱨ ᱨᱤᱡ ᱟᱹᱢᱟᱹᱞᱤᱭᱟᱹ ᱠᱚ ᱢᱮᱱᱟᱜ ᱠᱚ, ᱩᱱᱠᱩ ᱱᱚᱝᱠᱟ ᱞᱮᱠᱟᱱᱟᱜ ᱵᱚᱱᱫᱮᱡᱽ ᱥᱟᱶᱛᱮ ᱱᱚᱝᱠᱟ ᱞᱮᱠᱟᱱᱟᱜ ᱠᱟᱹᱢᱤ ᱨᱮ ᱪᱷᱩᱴᱟᱹᱣ ᱢᱮᱱᱟᱜ ᱟᱠᱟᱫ ᱠᱚᱣᱟ ᱱᱤᱛ᱾ ᱢᱮᱱᱠᱷᱟᱱ ᱱᱚᱣᱟ ᱦᱚᱭ ᱦᱤᱸᱥᱤᱫ ᱚᱠᱛᱚ ᱨᱮᱦᱚᱸ ᱠᱳᱨᱳᱱᱟ ᱟᱹᱱᱟᱹᱨᱤ ᱨᱮᱱᱟᱜ ᱠᱟᱛᱷᱟ ᱦᱤᱲᱤᱧ ᱞᱮᱠᱷᱟᱱ ᱫᱚ ᱵᱟᱭ ᱜᱟᱱᱚᱜᱼᱟ᱾ ᱢᱮᱱᱠᱷᱟᱱ ᱱᱚᱣᱟ ᱫᱚ ᱵᱷᱟᱜᱮ ᱠᱟᱛᱷᱟ ᱡᱮ ᱱᱚᱣᱟ ᱦᱚᱭ ᱦᱤᱸᱥᱤᱫ ᱠᱷᱚᱱ ᱵᱟᱧᱪᱟᱣ ᱞᱟᱹᱜᱤᱫ ᱛᱮ ᱥᱟᱱᱟᱢ ᱢᱟᱹᱱᱢᱤ ᱠᱚ ᱠᱳᱥᱴᱟᱞ ᱮᱨᱤᱭᱟ ᱠᱷᱚᱱ ᱥᱟᱦᱟ ᱠᱟᱛᱮ ᱥᱮ ᱫᱚᱨᱭᱟ ᱫᱷᱟᱨᱮ ᱠᱷᱚᱱ ᱥᱟᱦᱟ ᱠᱟᱛᱮ ᱟᱠᱚ ᱡᱟᱦᱟᱸ ᱥᱟᱭᱠᱞᱳᱱ ᱥᱮᱱᱴᱟᱨ ᱠᱚ ᱛᱮᱭᱟᱨ ᱟᱠᱟᱫᱟ, ᱚᱸᱰᱮ ᱠᱚ ᱤᱫᱤᱭᱮᱫ ᱠᱚᱣᱟ᱾ ᱢᱮᱱᱠᱷᱟᱱ ᱚᱸᱰᱮ ᱠᱤ ᱠᱳᱨᱳᱱᱟ ᱨᱮᱱᱟᱜ ᱟᱹᱱᱟᱹᱨᱤ ᱠᱚ ᱢᱟᱱᱟᱣ ᱵᱟᱛᱟᱣ ᱮᱫᱟ ᱢᱟᱹᱱᱢᱤ ᱠᱚ? ᱡᱟᱦᱟᱸ ᱞᱮᱠᱟ ᱧᱮᱞᱚᱜ ᱠᱟᱱᱟ, ᱩᱲᱤᱥᱥᱟ ᱯᱚᱱᱚᱛ ᱞᱮᱠᱟ ᱵᱮᱝᱜᱚᱞ ᱯᱚᱱᱚᱛ, ᱡᱟᱦᱟᱸ ᱫᱤᱜᱷᱟ ᱯᱚᱱᱚᱛ ᱨᱮ ᱚᱱᱠᱟ ᱞᱮᱠᱟᱜᱮ ᱡᱟᱦᱟᱸ ᱞᱮᱠᱟ ᱵᱚᱱ ᱧᱮᱞ ᱧᱟᱢ ᱮᱫᱟ, ᱱᱤᱛ ᱨᱮᱱᱟᱜ ᱡᱟᱦᱟᱸ ᱟᱹᱱᱟᱹᱨᱤ ᱥᱚᱨᱠᱟᱨᱟᱜ, ᱛᱟᱞᱢᱟ ᱥᱚᱨᱠᱟᱨ ᱥᱮ ᱯᱚᱱᱚᱛ ᱥᱚᱨᱠᱟᱨᱟᱜ ᱟᱹᱱᱟᱹᱨᱤ ᱛᱮᱭᱟᱨ ᱢᱮᱱᱟᱜᱼᱟ, ᱱᱚᱣᱟ ᱫᱚ ᱱᱤᱛ ᱫᱚ ᱚᱱᱠᱟ ᱞᱮᱠᱟ ᱵᱟᱝ ᱠᱚ ᱢᱟᱱᱟᱣ ᱵᱟᱛᱟᱣ ᱮᱫᱟ᱾ ᱱᱤᱛᱚᱝ ᱨᱮᱱᱟᱜ ᱡᱟᱦᱟᱸ ᱤᱭᱟᱥ ᱨᱮᱱᱟᱜ ᱦᱚᱭ ᱦᱤᱸᱥᱤᱫ ᱜᱩᱨᱞᱟᱹᱜ ᱠᱟᱱ, ᱥᱟᱱᱟᱢ ᱟᱹᱛᱩ ᱴᱚᱴᱷᱟ ᱜᱮ ᱦᱩᱞᱟᱹ ᱪᱚᱢᱠᱟᱣ ᱠᱟᱱᱟ᱾ ᱱᱚᱝᱠᱟ ᱞᱮᱠᱟᱱᱟᱜ ᱦᱚᱭ ᱦᱤᱸᱥᱤᱫ ᱥᱟᱶᱛᱮ ᱡᱟ ᱫᱟᱜ ᱡᱟᱹᱲᱤ ᱦᱩᱭᱩᱜ ᱠᱟᱱᱟ, ᱱᱚᱣᱟ ᱠᱷᱟᱹᱛᱤᱨ ᱱᱚᱝᱠᱟ ᱞᱮᱠᱟ ᱫᱚ ᱱᱤᱛ ᱫᱚ ᱡᱟᱦᱟᱸ ᱛᱟᱞᱢᱟ ᱥᱚᱨᱠᱟᱨ ᱥᱮ ᱯᱚᱱᱚᱛ ᱥᱚᱨᱠᱟᱨ ᱟᱹᱱᱟᱹᱨᱤ ᱥᱚᱨᱮᱱ ᱜᱚᱢᱠᱮ, ᱟᱹᱵᱤᱱ ᱟᱭᱢᱟ ᱥᱟᱨᱦᱟᱣ ᱟᱹᱵᱤᱱᱟᱜ ᱠᱟᱛᱷᱟ ᱠᱚ ᱞᱟᱹᱭ ᱞᱟᱹᱜᱤᱫ ᱛᱮ, ᱱᱚᱣᱟ ᱟᱯᱰᱮᱴ ᱠᱚ ᱮᱢ ᱞᱟᱹᱜᱤᱫ ᱛᱮ᱾ ᱟᱞᱮ ᱞᱮ ᱵᱟᱰᱟᱭ ᱠᱮᱜᱼᱟ ᱥᱮ ᱟᱵᱚ ᱵᱚᱱ ᱵᱟᱰᱟᱭ ᱧᱟᱢ ᱠᱮᱜᱼᱟ, ᱡᱟᱦᱟᱸ ᱱᱤᱛᱚᱜ ᱭᱟᱥ ᱦᱚᱭ ᱵᱟᱹᱨᱰᱩ ᱥᱮᱴᱮᱨ ᱟᱠᱟᱱᱟ, ᱚᱱᱟ ᱠᱷᱟᱹᱛᱤᱨ ᱛᱮ ᱠᱳᱨᱳᱱᱟ ᱨᱮᱱᱟᱜ ᱟᱹᱱᱟᱹᱨᱤ ᱫᱚ ᱢᱟᱹᱱᱢᱤ ᱩᱱᱟᱹᱜ ᱠᱮᱴᱮᱡ ᱥᱟᱺᱦᱤᱡ ᱵᱟᱝ ᱠᱚ ᱢᱟᱱᱟᱣ ᱵᱟᱛᱟᱣ ᱮᱫᱟ᱾ ᱢᱮᱱᱠᱷᱟᱱ ᱮᱱᱛᱮ ᱨᱮᱦᱚᱸ ᱡᱟᱦᱟᱸ NDRF ᱨᱮᱱ ᱴᱤᱢ ᱠᱚ ᱢᱮᱱᱟᱜ ᱟᱠᱟᱫ ᱠᱚᱣᱟ, ᱟᱹᱰᱤ ᱠᱩᱨᱩᱢᱩᱴᱩ ᱨᱮ ᱢᱮᱱᱟᱜ ᱠᱚᱣᱟ ᱢᱟᱹᱱᱢᱤ ᱵᱟᱧᱪᱟᱣ ᱞᱟᱹᱜᱤᱫ ᱛᱮ ᱥᱮ ᱱᱚᱣᱟ ᱦᱚᱭ ᱵᱟᱹᱨᱰᱩ ᱠᱷᱚᱱ ᱵᱟᱧᱪᱟᱣ ᱞᱟᱹᱜᱤᱫ ᱛᱮ, ᱚᱱᱟ ᱠᱷᱟᱹᱛᱤᱨ ᱪᱷᱩᱴᱟᱹᱣ ᱨᱮ ᱢᱮᱱᱟᱜ ᱠᱚᱣᱟ᱾ ᱩᱱ ᱚᱠᱛᱚ ᱦᱚᱭᱛᱳ ᱠᱤᱪᱷᱩ ᱦᱩᱭ ᱫᱟᱲᱮᱭᱟᱜᱼᱟ ᱠᱳᱨᱳᱱᱟ ᱟᱹᱱᱟᱹᱨᱤ ᱵᱟᱝ ᱠᱚ ᱯᱟᱞᱟᱣ ᱮᱫᱟ, ᱢᱮᱱᱠᱷᱟᱱ ᱮᱱᱛᱮ ᱨᱮᱦᱚᱸ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱱᱤᱛᱚᱜ ᱟᱵᱚ ᱞᱟᱭᱤᱵᱷ ᱟᱯᱰᱮᱴ ᱵᱚ ᱧᱮᱞᱟ, ᱡᱟᱦᱟᱸ ᱫᱤᱜᱷᱟ ᱨᱮ ᱱᱤᱛᱚᱜ ᱱᱚᱣᱟ ᱦᱚᱭ ᱵᱟᱹᱨᱰᱩ ᱭᱟᱥ ᱨᱮᱱᱟᱜ ᱮᱥᱮᱨ ᱪᱮᱫ ᱞᱮᱠᱟ ᱯᱟᱲᱟᱣ ᱠᱟᱱᱟ᱾ ᱟᱵᱚ ᱡᱟᱦᱟᱸ ᱪᱤᱛᱟᱹᱨ ᱵᱚ ᱧᱮᱞ ᱧᱟᱢᱮᱜᱼᱟ, ᱚᱱᱟ ᱡᱩᱫᱤ ᱵᱚ ᱧᱮᱞ ᱧᱟᱢᱟ ᱡᱮ ᱡᱟᱦᱟᱸ ᱠᱚᱨᱮ ᱢᱟᱹᱱᱢᱤ ᱠᱚᱣᱟᱜ ᱟᱛᱳ ᱴᱚᱴᱷᱟ ᱢᱮᱱᱟᱜ ᱟᱠᱟᱫᱟ, ᱚᱸᱰᱮ ᱫᱟᱜ ᱛᱮ ᱯᱮᱨᱮᱡ ᱟᱠᱟᱱᱟ᱾ ᱢᱮᱱᱫᱚ ᱡᱟᱦᱟᱸ ᱦᱤᱡᱩᱜ ᱥᱮᱱᱚᱜ ᱦᱚᱨ ᱰᱟᱦᱟᱨ ᱢᱮᱱᱟᱜ ᱟᱠᱟᱫᱟ, ᱥᱟᱱᱟᱢᱟᱜ ᱵᱚᱱᱫ ᱪᱟᱵᱟ ᱟᱠᱟᱱᱟ᱾ ᱦᱤᱡᱩᱜ ᱥᱮᱱᱚᱜ ᱞᱟᱹᱜᱤᱫ ᱡᱟᱦᱟᱸ ᱦᱩᱰᱤᱧ ᱢᱟᱨᱟᱝ ᱜᱟᱹᱰᱤ ᱠᱚ ᱢᱮᱱᱟᱜ ᱟᱠᱟᱫᱟ, ᱥᱟᱱᱟᱢ ᱫᱟᱜ ᱞᱟᱛᱟᱨ ᱨᱮ ᱩᱱᱩᱢ ᱪᱟᱵᱟ ᱟᱠᱟᱱᱟ᱾ ᱢᱮᱱ ᱜᱟᱱᱚᱜ ᱠᱟᱱᱟ ᱡᱮ ᱱᱚᱰᱮ ᱯᱩᱭᱞᱩ ᱠᱷᱚᱱ ᱜᱮ ᱟᱭᱩᱢᱟᱹᱱᱚᱜ ᱠᱟᱱ ᱛᱟᱦᱮᱸᱜᱼᱟ, ᱱᱚᱰᱮᱱᱟᱜ ᱡᱟᱦᱟᱸ ᱦᱟᱞᱚᱛ, ᱚᱱᱟ ᱫᱚ ᱵᱷᱟᱜᱮ ᱵᱟᱝ ᱛᱟᱦᱮᱱᱟ᱾ ᱚᱱᱟ ᱠᱷᱟᱹᱛᱤᱨ ᱯᱩᱭᱞᱩ ᱜᱮ ᱱᱚᱰᱮ ᱠᱷᱚᱱ ᱠᱚᱫᱚ ᱥᱟᱱᱟᱢ ᱢᱟᱹᱱᱢᱤ ᱠᱚ ᱯᱩᱭᱞᱩ ᱨᱮᱜᱮ ᱠᱚ ᱥᱟᱦᱟ ᱞᱮᱫ ᱠᱚᱣᱟ᱾ ᱟᱨ ᱱᱤᱛᱚᱜ ᱧᱮᱞ ᱧᱟᱢᱚᱜ ᱠᱟᱱᱟ ᱵᱟᱹᱭ ᱵᱟᱹᱭ ᱛᱮ ᱡᱮ ᱫᱤᱜᱷᱟ ᱨᱮᱱᱟᱜ ᱦᱟᱞᱚᱛ ᱵᱟᱹᱲᱤᱡ ᱤᱫᱤᱜ ᱠᱟᱱᱟ᱾ ᱢᱮᱱᱠᱷᱟᱱ ᱫᱤᱜᱷᱟ ᱨᱮᱦᱚᱸ ᱱᱤᱛ ᱦᱟᱹᱵᱤᱡ ᱛᱮ ᱱᱚᱣᱟ ᱦᱚᱭ ᱦᱤᱸᱥᱤᱫ ᱵᱟᱭ ᱥᱮᱴᱮᱨ ᱟᱠᱟᱫᱟ᱾ ᱫᱤᱜᱷᱟ ᱠᱷᱚᱱ 80 ᱠᱤᱞᱳᱢᱤᱴᱟᱨ, ᱢᱮᱱᱫᱚ 80 ᱠᱤᱞᱳᱢᱤᱴᱟᱨ ᱥᱟᱺᱜᱤᱧ ᱨᱮ ᱢᱮᱱᱟᱜ ᱟᱠᱟᱫᱟ᱾ ᱢᱮᱱᱠᱷᱟᱱ ᱮᱱᱛᱮ ᱨᱮᱦᱚᱸ ᱚᱱᱟ ᱯᱩᱭᱞᱩ ᱨᱮᱜᱮ ᱱᱚᱣᱟ ᱨᱮᱱᱟᱜ ᱥᱮᱨᱢᱟ ᱡᱟᱹᱲᱤ ᱥᱟᱶᱛᱮ ᱡᱟᱦᱟᱸ ᱦᱚᱭ ᱦᱤᱸᱥᱤᱫ ᱨᱮᱱᱟᱜ ᱮᱥᱮᱨ ᱫᱤᱜᱷᱟ ᱨᱮ ᱯᱟᱲᱟᱣ ᱟᱠᱟᱱᱟ᱾ ᱟᱨ ᱦᱚᱭ ᱦᱤᱸᱥᱤᱫ ᱨᱮᱱᱟᱜ ᱡᱟᱦᱟᱸ ᱜᱚᱛᱤᱵᱮᱜᱽ ᱢᱮᱱᱟᱜ ᱟᱠᱟᱫᱟ, ᱚᱱᱟ ᱫᱚ 6 ᱠᱤᱞᱳᱢᱤᱴᱟᱨ, ᱢᱮᱱᱠᱷᱟᱱ ᱡᱟᱦᱟᱸ ᱚᱠᱛᱚ ᱱᱚᱣᱟ ᱛᱤᱠᱤᱱ ᱥᱮ ᱵᱮᱲᱟ ᱵᱟᱹᱲᱛᱤ ᱤᱫᱤᱜᱼᱟ, ᱩᱱ ᱚᱠᱛᱚ ᱱᱚᱣᱟ ᱨᱮᱱᱟᱜ ᱥᱯᱤᱰ ᱟᱨᱦᱚᱸ ᱵᱟᱹᱲᱛᱤ ᱤᱫᱤᱜᱼᱟ᱾ ᱫᱤᱜᱷᱟ ᱨᱮ ᱡᱟᱦᱟᱸ ᱫᱚᱨᱭᱟ ᱫᱷᱟᱨᱮ ᱴᱚᱴᱷᱟ ᱠᱚᱨᱮ ᱢᱟᱹᱱᱢᱤ ᱠᱚ ᱚᱪᱚᱜ ᱠᱟᱛᱮ ᱮᱴᱟᱜ ᱴᱚᱴᱷᱟ ᱨᱮᱠᱚ ᱤᱫᱤ ᱟᱠᱟᱫ ᱠᱚᱣᱟ, ᱡᱟᱦᱟᱸᱛᱮ ᱢᱟᱹᱱᱢᱤᱭᱟᱜ ᱡᱤᱭᱚᱱ ᱵᱟᱧᱪᱟᱜ ᱢᱟ, ᱚᱱᱟ ᱠᱷᱟᱹᱛᱤᱨ ᱛᱮ᱾ ᱢᱮᱱᱠᱷᱟᱱ ᱱᱤᱛ ᱫᱷᱟᱹᱵᱤᱡ ᱛᱮᱦᱚᱸ ᱯᱚᱱᱚᱛ ᱥᱚᱨᱠᱟᱨᱟᱜ ᱵᱚᱛᱚᱨ ᱡᱮ ᱱᱚᱣᱟ ᱨᱮ ᱡᱟᱹᱥᱛᱤ ᱠᱷᱚᱱ ᱡᱟᱹᱥᱛᱤ ᱢᱟᱹᱱᱢᱤ ᱠᱚᱣᱟᱜ ᱡᱤᱭᱚᱱ ᱥᱟᱶᱛᱮ ᱡᱟᱦᱟᱸ ᱥᱚᱢᱯᱚᱛᱛᱤ ᱠᱚ ᱢᱮᱱᱟᱜ ᱟᱠᱟᱫᱟ, ᱚᱱᱟ ᱨᱮᱱᱟᱜ ᱦᱟᱹᱱ ᱟᱞᱚ ᱦᱩᱭᱩᱜ ᱢᱟ, ᱟᱹᱰᱤ ᱛᱮᱫ ᱜᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱳᱭᱮᱥᱴ ᱵᱮᱝᱜᱚᱞ ᱥᱤᱨᱟᱹ ᱢᱚᱱᱛᱨᱤ ᱱᱚᱣᱟ ᱨᱮᱱᱟᱜ ᱠᱷᱚᱵᱽᱨᱟ ᱠᱷᱚᱵᱚᱨ ᱦᱟᱛᱟᱣ ᱟᱠᱟ ᱜᱮ ᱢᱮᱱᱟᱜ ᱟᱠᱟᱫᱮᱭᱟ᱾ ᱵᱮᱝᱜᱚᱞ ᱨᱮ ᱡᱟᱦᱟᱸ ᱫᱚᱨᱭᱟ ᱫᱷᱟᱨᱮ ᱴᱚᱴᱷᱟ ᱢᱮᱱᱟᱜ ᱟᱠᱟᱫᱟ, ᱚᱸᱰᱮ 8 ᱞᱟᱠᱷ ᱠᱷᱚᱱ ᱦᱚᱸ ᱡᱟᱹᱥᱛᱤ ᱢᱟᱹᱱᱢᱤ ᱚᱸᱰᱮ ᱫᱚᱨᱭᱟ ᱫᱷᱟᱨᱮ ᱴᱚᱴᱷᱟ ᱨᱮ ᱟᱠᱚᱣᱟᱜ ᱵᱟᱥᱟ ᱥᱮ ᱟᱹᱛᱩ ᱫᱤᱥᱚᱢ ᱛᱟᱦᱮᱸ ᱠᱟᱱᱟ, ᱚᱸᱰᱮ ᱠᱷᱚᱱ ᱠᱚ ᱥᱟᱦᱟ ᱤᱫᱤ ᱟᱠᱟᱫ ᱠᱚᱣᱟ ᱟᱠᱚᱣᱟᱜ ᱡᱤᱭᱚᱱ ᱵᱟᱧᱪᱟᱣ ᱞᱟᱹᱜᱤᱫ ᱛᱮ᱾ ᱢᱮᱱᱠᱷᱟᱱ ᱱᱚᱣᱟ ᱟᱵᱚ ᱵᱚ ᱧᱮᱞ ᱧᱟᱢᱮᱜᱼᱟ, ᱡᱟᱦᱟᱸ ᱪᱤᱛᱟᱹᱨ ᱱᱤᱛᱚᱜ ᱟᱯᱮ ᱥᱟᱢᱟᱝ ᱨᱮ ᱢᱮᱱᱟᱜ ᱟᱠᱟᱫᱟ, ᱡᱮ ᱫᱤᱜᱷᱟ ᱨᱮ ᱱᱤᱛ ᱫᱷᱟᱹᱵᱤᱡ ᱛᱮ ᱱᱚᱣᱟ ᱦᱚᱭ ᱵᱟᱹᱨᱰᱩ ᱵᱟᱝ ᱥᱮᱴᱮᱨ ᱟᱠᱟᱱᱟ, ᱢᱮᱱᱠᱷᱟᱱ ᱚᱸᱰᱮ ᱫᱟᱜ ᱨᱮᱱᱟᱜ ᱡᱟᱦᱟᱸ ᱦᱮᱞᱠᱟᱣ ᱢᱮᱱᱟᱜ ᱟᱠᱟᱫᱟ, ᱚᱱᱟ 15 ᱯᱷᱤᱴ ᱠᱷᱚᱱ ᱦᱚᱸ ᱪᱮᱛᱟᱱ ᱛᱮ ᱪᱟᱞᱟᱜ ᱠᱟᱱᱟ᱾ ᱟᱨ ᱚᱱᱟ ᱠᱷᱟᱹᱛᱤᱨ ᱛᱮᱜᱮ ᱧᱮᱞ ᱧᱟᱢᱚᱜ ᱠᱟᱱᱟ ᱡᱮ ᱱᱚᱣᱟ ᱦᱚᱭ ᱵᱟᱹᱨᱰᱩ ᱨᱮᱱᱟᱜ ᱮᱥᱮᱨ ᱟᱹᱰᱤ ᱡᱟᱹᱥᱛᱤ ᱡᱟᱦᱟᱸ ᱫᱚᱨᱭᱟ ᱫᱷᱟᱨᱮ ᱴᱚᱴᱷᱟ ᱠᱚ ᱢᱮᱱᱟᱜ ᱟᱠᱟᱫᱟ, ᱚᱸᱰᱮ ᱯᱟᱲᱟᱣ ᱫᱟᱲᱮᱭᱟᱜᱼᱟ᱾ ᱟᱨ ᱱᱚᱣᱟ ᱫᱤᱜᱷᱟ ᱡᱟᱦᱟᱸ ᱫᱚᱨᱭᱟ ᱫᱷᱟᱨᱮ ᱴᱚᱴᱷᱟ ᱢᱮᱱᱟᱜ ᱟᱠᱟᱫᱟ, ᱚᱸᱰᱮ ᱢᱟ ᱱᱚᱣᱟ ᱨᱮᱱᱟᱜ ᱮᱥᱮᱨ ᱯᱟᱲᱟᱜ ᱜᱮᱭᱟ, ᱢᱮᱱᱠᱷᱟᱱ ᱚᱱᱟ ᱵᱮᱜᱚᱨ ᱦᱚᱸ ᱡᱟᱦᱟᱸ ᱡᱟᱦᱟᱸ ᱳᱭᱮᱥᱴ ᱵᱮᱝᱜᱚᱞ ᱨᱮᱭᱟᱜ ᱡᱟᱦᱟᱸ ᱯᱚᱱᱚᱛ ᱠᱚᱨᱮ ᱱᱚᱣᱟ ᱨᱮᱱᱟᱜ ᱮᱥᱮᱨ ᱧᱮᱞ, ᱦᱚᱱᱚᱛ ᱠᱚᱨᱮ ᱱᱚᱣᱟ ᱨᱮᱱᱟᱜ ᱮᱥᱮᱨ ᱧᱮᱞ ᱧᱟᱢᱚᱜᱼᱟ, ᱚᱱᱟ ᱠᱚᱫᱚ ᱦᱩᱭᱩᱜ ᱠᱟᱱᱟ ᱯᱩᱨᱩᱞᱤᱭᱟ, ᱩᱛᱛᱚᱨ ᱫᱚᱠᱠᱷᱤᱱ 24 ᱯᱚᱨᱜᱚᱱᱟ, ᱯᱩᱨᱵᱚ ᱯᱚᱥᱪᱤᱢ ᱢᱮᱫᱽᱱᱤᱯᱩᱨ, ᱦᱟᱣᱲᱟ, ᱡᱷᱟᱲᱜᱨᱟᱢ ᱟᱨ ᱱᱚᱣᱟ ᱠᱚᱨᱮ ᱡᱟᱹᱥᱛᱤ, ᱱᱚᱣᱟ ᱦᱚᱱᱚᱛ ᱠᱚᱨᱮ ᱡᱟᱹᱥᱛᱤ ᱫᱟᱜ ᱡᱟᱹᱲᱤ ᱮᱛᱚᱦᱚᱵ ᱟᱠᱟᱱᱟ᱾ ᱫᱟᱜ ᱡᱟᱹᱲᱤ ᱥᱟᱶᱛᱮ ᱦᱚᱭ ᱦᱤᱸᱥᱤᱫ ᱦᱚᱸ ᱦᱩᱭᱩᱜ ᱠᱟᱱᱟ ᱟᱨ ᱦᱚᱭ ᱦᱤᱸᱥᱤᱫ ᱠᱷᱟᱹᱛᱤᱨ ᱛᱮ ᱥᱟᱱᱟᱢ ᱢᱟᱹᱱᱢᱤ ᱪᱤᱱᱛᱟᱹ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱮᱱᱛᱮ ᱨᱮᱦᱚᱸ ᱯᱚᱱᱚᱛ ᱥᱚᱨᱠᱟᱨ ᱟᱹᱰᱤ ᱛᱮᱫ ᱜᱮ ᱠᱩᱨᱩᱢᱩᱴᱩ ᱨᱮ ᱢᱮᱱᱟᱜ ᱟᱠᱟᱫᱮᱭᱟ, ᱡᱟᱦᱟᱸ ᱞᱮᱠᱟ ᱦᱟᱹᱱ ᱟᱞᱚ ᱦᱩᱭᱩᱜ ᱢᱟ᱾ ᱢᱮᱱᱠᱷᱟᱱ ᱦᱟᱹᱱ ᱡᱩᱫᱤ ᱦᱩᱭᱩᱜ ᱠᱷᱟᱱ ᱚᱱᱠᱟᱱᱟᱜ, ᱳᱭᱮᱥᱴ ᱵᱮᱝᱜᱚᱞ ᱥᱚᱨᱠᱟᱨ ᱦᱮᱞᱯᱞᱟᱭᱤᱱ ᱦᱚᱸᱭ ᱮᱢ ᱟᱠᱟᱫᱟ᱾ ᱚᱱᱟ ᱦᱮᱞᱯᱞᱟᱭᱤᱱ ᱛᱮ ᱡᱳᱜᱟᱡᱳᱜᱽ ᱞᱮᱠᱷᱟᱱ ᱥᱟᱱᱟᱢ ᱞᱮᱠᱟᱱᱟᱜ ᱥᱩᱵᱤᱫᱷᱟ ᱥᱮ ᱚᱱᱟ ᱡᱟᱦᱟᱸ ᱮᱴᱠᱮᱴᱚᱬᱮ ᱦᱩᱭ ᱟᱠᱟᱱᱟ, ᱚᱸᱰᱮ ᱠᱷᱚᱱ ᱩᱫᱽᱫᱷᱟᱹᱨ ᱧᱟᱢᱚᱜᱼᱟ᱾ ᱟᱵᱚ ᱱᱚᱣᱟ ᱵᱚ ᱧᱮᱞ ᱧᱟᱢᱮᱜᱼᱟ, ᱯᱩᱭᱞᱩ ᱟᱵᱚ ᱱᱚᱣᱟ ᱥᱟᱭᱠᱞᱳᱱ ᱨᱮᱱᱟᱜ ᱡᱟᱦᱟᱸ ᱦᱚᱭ ᱵᱟᱹᱨᱰᱩ ᱨᱮᱱᱟᱜ ᱚᱵᱚᱥᱛᱷᱟᱱ ᱡᱩᱫᱤ ᱵᱚ ᱧᱮᱞ ᱠᱮᱭᱟ, ᱵᱟᱞᱟᱥᱚᱨ ᱠᱷᱚᱱ ᱠᱟᱹᱴᱤᱡ ᱥᱟᱺᱜᱤᱧ ᱨᱮ ᱛᱟᱦᱮᱸ ᱠᱟᱱᱟ, ᱢᱮᱱᱠᱷᱟᱱ ᱱᱤᱛᱚᱜ ᱵᱟᱞᱟᱥᱚᱨ ᱥᱩᱨ ᱨᱮ ᱱᱚᱣᱟ ᱨᱮᱱᱟᱜ ᱮᱥᱮᱨ ᱫᱚ ᱯᱟᱲᱟᱣ ᱟᱠᱟᱱᱟ ᱥᱮ ᱵᱟᱞᱟᱥᱚᱨ ᱨᱮ ᱦᱤᱴ ᱠᱟᱱᱟ᱾ ᱢᱮᱱᱠᱷᱟᱱ ᱳᱭᱮᱥᱴ ᱵᱮᱝᱜᱚᱞ ᱨᱮᱫᱚ ᱱᱤᱛ ᱫᱷᱟᱹᱵᱤᱡ ᱛᱮ ᱱᱚᱣᱟ ᱨᱮᱱᱟᱜ ᱮᱥᱮᱨ ᱩᱱ ᱡᱟᱹᱥᱛᱤ ᱵᱟᱝ ᱯᱟᱲᱟᱣ ᱠᱟᱱᱟ, ᱡᱟᱦᱟᱸ ᱞᱮᱠᱟ ᱩᱲᱤᱥᱥᱟ ᱯᱚᱱᱚᱛ ᱨᱮ ᱯᱟᱲᱟᱣ ᱟᱠᱟᱱᱟ᱾ ᱱᱚᱣᱟ ᱦᱚᱭ ᱵᱟᱹᱨᱰᱩ ᱨᱮᱱᱟᱜ ᱮᱥᱮᱨ ᱵᱟᱹᱭ ᱵᱟᱹᱭ ᱛᱮ ᱳᱭᱮᱥᱴ ᱵᱮᱝᱜᱚᱞ ᱨᱮ ᱯᱟᱲᱟᱜᱼᱟ᱾ ᱚᱱᱟ ᱫᱚ ᱛᱤᱠᱤᱱ 12 ᱵᱟᱡᱟᱜ ᱚᱠᱛᱮ ᱱᱚᱣᱟ ᱨᱮᱱᱟᱜ ᱮᱥᱮᱨ ᱳᱭᱮᱥᱴ ᱵᱮᱝᱜᱚᱞ ᱨᱮ ᱧᱮᱞ ᱧᱟᱢᱚᱜᱼᱟ᱾ ᱱᱤᱛ ᱳᱭᱮᱥᱴ ᱵᱮᱝᱜᱚᱞ ᱨᱮ ᱠᱚᱢ ᱮᱥᱮᱨ ᱯᱟᱲᱟᱣ ᱟᱠᱟᱱᱟ, ᱢᱮᱱᱠᱷᱟᱱ ᱟᱵᱚ ᱧᱮᱞ ᱧᱟᱢᱮᱫᱼᱟ ᱵᱚ, ᱱᱚᱣᱟ ᱡᱟᱦᱟᱸ ᱴᱤᱵᱷᱤ ᱥᱠᱨᱤᱱ ᱨᱮ ᱧᱮᱞ ᱧᱟᱢᱚᱜ ᱠᱟᱱᱟ, ᱱᱚᱣᱟ ᱥᱟᱭᱠᱞᱳᱱ ᱨᱮᱱᱟᱜ ᱮᱥᱮᱨ ᱱᱤᱛ ᱩᱲᱤᱥᱥᱟ ᱯᱚᱱᱚᱛ ᱨᱮ ᱯᱟᱲᱟᱣ ᱟᱠᱟᱱᱟ᱾ ᱟᱨ ᱡᱟᱹᱥᱛᱤ ᱯᱟᱲᱟᱣ ᱟᱠᱟᱱᱟ, ᱚᱸᱰᱮᱱᱟᱜ ᱦᱟᱞᱚᱛ ᱱᱤᱛ ᱟᱹᱰᱤ ᱵᱟᱹᱲᱤᱡ ᱜᱮᱭᱟ᱾ ᱢᱮᱱᱫᱚ ᱡᱟᱦᱟᱸ ᱠᱳᱥᱴᱟᱞ ᱮᱨᱤᱭᱟ ᱥᱮ ᱫᱚᱨᱭᱟ ᱫᱷᱟᱨᱮ ᱴᱚᱴᱷᱟ ᱠᱚ ᱧᱮᱞ ᱧᱟᱢᱚᱜ ᱠᱟᱱᱟ, ᱵᱟᱞᱟᱥᱚᱨ ᱠᱷᱚᱱ ᱮᱛᱚᱦᱚᱵ ᱠᱟᱛᱮ ᱟᱨᱦᱚᱸ ᱡᱟᱦᱟᱸ ᱴᱚᱴᱷᱟ ᱠᱚ ᱢᱮᱱᱟᱜ ᱟᱠᱟᱫᱟ, ᱚᱸᱰᱮ ᱠᱷᱚᱱ ᱢᱟᱹᱱᱢᱤ ᱠᱚ ᱚᱪᱚᱜ ᱟᱠᱟᱫ ᱠᱚᱣᱟ ᱮᱴᱟᱜ ᱴᱚᱴᱷᱟ ᱛᱮ, ᱡᱟᱦᱟᱸ ᱞᱮᱠᱟ ᱦᱟᱹᱱ ᱠᱚ ᱟᱞᱚ ᱦᱩᱭᱩᱜ ᱢᱟ᱾ ᱟᱨ ᱟᱵᱚ ᱡᱩᱫᱤ ᱴᱤᱵᱷᱤ ᱥᱠᱨᱤᱱ ᱨᱮ ᱱᱚᱣᱟ ᱨᱮᱱᱟᱜ ᱪᱤᱛᱟᱹᱨ ᱵᱚᱱ ᱧᱮᱞ ᱧᱟᱢ ᱫᱟᱲᱮᱭᱟᱜᱼᱟ, ᱱᱚᱣᱟ ᱫᱤᱜᱷᱟ ᱨᱮ ᱦᱤᱴ ᱠᱟᱛᱮ ᱥᱟᱢᱟᱝ ᱥᱮᱫ ᱞᱟᱦᱟ ᱟᱠᱟ ᱜᱮ ᱢᱮᱱᱟᱜ ᱟᱠᱟᱫᱟ᱾ ᱱᱤᱛ ᱱᱚᱣᱟ ᱨᱮᱱᱟᱜ ᱜᱚᱛᱤᱵᱮᱜᱽ ᱡᱟᱦᱟᱸ ᱛᱤᱱᱟᱹᱜ ᱞᱟᱦᱟ ᱥᱮᱫ ᱪᱟᱞᱟᱣ ᱤᱫᱤᱜ ᱠᱟᱱᱟ, ᱩᱱᱟᱹᱜ ᱜᱮ ᱵᱟᱹᱲᱛᱤ ᱤᱫᱤᱜ ᱠᱟᱱᱟ᱾ ᱢᱮᱱᱠᱷᱟᱱ ᱵᱚᱛᱚᱨ ᱛᱮᱱᱟᱜ ᱠᱟᱛᱷᱟ ᱫᱚ ᱱᱚᱰᱮ ᱵᱟᱹᱱᱩᱜ ᱟᱠᱟᱫᱟ, ᱪᱮᱫᱟᱜ ᱥᱮ ᱱᱚᱣᱟ ᱫᱚᱨᱭᱟ ᱫᱷᱟᱨᱮ ᱴᱚᱴᱷᱟ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱟᱠᱟᱫ ᱠᱚᱣᱟ, ᱩᱱᱠᱩ ᱫᱚᱠᱚ ᱥᱟᱦᱟ ᱟᱠᱟᱫ ᱠᱚᱣᱟ᱾ ᱢᱮᱱᱠᱷᱟᱱ ᱮᱱᱛᱮ ᱨᱮᱦᱚᱸ ᱡᱟᱦᱟᱸᱭ ᱢᱟᱹᱱᱢᱤ ᱠᱚᱣᱟᱜ ᱚᱲᱟᱜ ᱫᱩᱣᱟᱹᱨ ᱢᱮᱱᱟᱜ ᱟᱠᱟᱫᱟ, ᱚᱱᱟ ᱨᱮᱱᱟᱜ ᱦᱟᱹᱱ ᱨᱮᱱᱟᱜ ᱟᱭᱩᱢᱟᱹᱱ ᱥᱚᱨᱠᱟᱨ ᱠᱚ ᱠᱚᱨᱟᱣᱮᱫ ᱜᱮᱭᱟ᱾ ᱢᱮᱱᱠᱷᱟᱱ ᱱᱤᱛᱚᱜ ᱟᱵᱚ ᱡᱩᱫᱤ ᱱᱚᱣᱟ ᱵᱚ ᱧᱮᱞ ᱧᱟᱢᱟ ᱡᱮ ᱫᱤᱜᱷᱟ ᱛᱟᱭᱚᱢ ᱱᱤᱛ ᱧᱮᱞ ᱧᱟᱢᱚᱜ ᱠᱟᱱᱟ, ᱛᱮᱦᱮᱧ ᱟᱨᱚ ᱡᱟᱦᱟᱸ ᱛᱤᱱᱟᱹᱜ ᱵᱮᱲᱟ ᱪᱟᱞᱟᱜᱼᱟ, ᱱᱤᱛᱚᱜ ᱟᱵᱚ ᱵᱚ ᱧᱮᱞ ᱧᱟᱢᱮᱜᱼᱟ ᱢᱳᱦᱚᱱᱯᱩᱨ, ᱫᱤᱜᱷᱟ, ᱤᱱᱟᱹ ᱛᱟᱭᱚᱢ ᱡᱟᱦᱟᱸ ᱠᱳᱥᱴᱟᱞ ᱮᱨᱤᱭᱟ ᱠᱚ ᱢᱮᱱᱟᱜ ᱟᱠᱟᱫᱟ, ᱫᱚᱨᱭᱟ ᱫᱷᱟᱨᱮ ᱴᱚᱴᱷᱟ ᱠᱚ, ᱚᱸᱰᱮ ᱱᱚᱣᱟ ᱮᱥᱮᱨ, ᱱᱚᱣᱟ ᱦᱚᱭ ᱵᱟᱹᱨᱰᱩ ᱨᱮᱱᱟᱜ ᱮᱥᱮᱨ ᱫᱚ ᱯᱟᱲᱟᱣ ᱟᱠᱟᱱᱟ᱾ ᱟᱨ ᱤᱱᱟᱹ ᱛᱟᱭᱚᱢ ᱟᱵᱚ ᱵᱚ ᱧᱮᱞ ᱫᱟᱲᱮᱭᱟᱜᱼᱟ ᱡᱟᱦᱟᱸ ᱛᱤᱱᱟᱹᱜ ᱦᱚᱞᱫᱤᱭᱟ ᱠᱷᱚᱱ ᱮᱛᱚᱦᱚᱵ ᱠᱟᱛᱮ ᱥᱩᱱᱫᱚᱨᱵᱚᱱ, ᱱᱚᱣᱟ ᱴᱚᱴᱷᱟ ᱠᱚᱨᱮᱱᱟᱜ ᱡᱟᱦᱟᱸ ᱦᱟᱞᱚᱛ, ᱱᱚᱣᱟ ᱫᱚ ᱟᱹᱰᱤ ᱜᱮ ᱵᱟᱹᱲᱤᱡ ᱦᱟᱞᱚᱛ ᱢᱮᱱᱟᱜ ᱟᱠᱟᱫᱟ᱾ ᱢᱟᱹᱱᱢᱤ ᱠᱚᱫᱚ ᱱᱚᱰᱮ ᱵᱟᱹᱱᱩᱜ ᱟᱠᱟᱫ ᱠᱚᱣᱟ᱾ ᱟᱨ ᱱᱤᱛᱚᱜ ᱱᱚᱣᱟ ᱦᱚᱭ ᱵᱟᱹᱨᱰᱩ ᱨᱮᱱᱟᱜ ᱡᱟᱦᱟᱸ ᱫᱟᱜ ᱨᱮᱱᱟᱜ ᱦᱮᱞᱠᱟᱣ, ᱱᱚᱣᱟ ᱡᱟᱦᱟᱸ ᱫᱚᱨᱭᱟ ᱫᱷᱟᱨᱮ ᱫᱟᱜ ᱨᱮᱱᱟᱜ ᱦᱮᱞᱠᱟᱣ, ᱱᱚᱣᱟ ᱫᱚ ᱟᱹᱰᱤ ᱛᱮᱫ ᱜᱮ, ᱢᱮᱱᱫᱚ ᱢᱤᱫᱴᱟᱝ ᱱᱟᱨᱠᱮᱞ ᱫᱟᱨᱮ ᱯᱟᱨᱚᱢ ᱞᱮᱠᱟ ᱟᱡᱟᱜ ᱦᱮᱞᱠᱟᱣ, ᱩᱱ ᱢᱟᱨᱟᱝᱟᱜ ᱦᱮᱞᱠᱟᱣ᱾ ᱥᱟᱱᱟᱢ ᱢᱟᱹᱱᱢᱤ ᱜᱮ ᱟᱭᱩᱢᱟᱹᱱ ᱫᱟᱲᱮᱭᱟᱜ ᱠᱟᱱᱟ ᱵᱚ ᱛᱤᱱ ᱫᱷᱟᱹᱵᱤᱡ ᱛᱮ ᱱᱚᱣᱟ ᱫᱟᱜ ᱨᱮᱱᱟᱜ ᱥᱮ ᱱᱚᱣᱟ ᱫᱚᱨᱭᱟ ᱨᱮᱱᱟᱜ ᱦᱮᱞᱠᱟᱣ ᱛᱤᱱ ᱫᱷᱟᱹᱵᱤᱡ ᱛᱮ ᱪᱟᱞᱟᱣ ᱫᱟᱲᱮᱭᱟᱜ ᱠᱟᱱᱟ᱾ ᱟᱨ ᱱᱚᱣᱟ ᱡᱟᱦᱟᱸᱭ ᱢᱟᱹᱱᱢᱤ ᱠᱚ ᱫᱚᱨᱭᱟ ᱨᱮ ᱦᱟᱹᱠᱩ ᱥᱟᱵ ᱞᱟᱹᱜᱤᱫ ᱛᱮᱠᱚ ᱪᱟᱞᱟᱜ ᱜᱮᱭᱟ, ᱩᱱᱠᱩ ᱯᱩᱭᱞᱩ ᱠᱷᱚᱱ ᱜᱮ, ᱢᱮᱱᱫᱚ ᱥᱤᱸᱜᱮ ᱢᱟᱦᱟ ᱠᱷᱚᱱ ᱜᱮ ᱥᱚᱱᱛᱚᱨ ᱨᱮ ᱠᱚ ᱫᱚᱦᱚ ᱟᱠᱟᱫ ᱠᱚᱣᱟ ᱥᱮ ᱫᱚᱨᱭᱟ ᱨᱮ ᱦᱟᱹᱠᱩ ᱥᱟᱵ ᱞᱟᱹᱜᱤᱫ ᱛᱮ ᱵᱟᱝ ᱠᱚ ᱪᱟᱞᱟᱣ ᱦᱚᱪᱚ ᱟᱠᱚ ᱠᱟᱱ ᱛᱟᱦᱮᱸᱫᱼᱟ᱾ ᱟᱨ ᱱᱤᱛᱚᱜ ᱟᱵᱚ ᱵᱚ ᱧᱮᱞ ᱫᱟᱲᱮᱭᱟᱜ ᱠᱟᱱᱟ, ᱩᱲᱤᱥᱥᱟ ᱥᱟᱶᱛᱮ ᱳᱭᱮᱥᱴ ᱵᱮᱝᱜᱚᱞ ᱨᱮ ᱱᱚᱣᱟ ᱨᱮᱱᱟᱜ ᱮᱥᱮᱨ ᱫᱚ ᱟᱹᱰᱤ ᱛᱮᱫ ᱜᱮ ᱯᱟᱲᱟᱣ ᱟᱠᱟᱱᱟ᱾ ᱵᱮᱞᱤᱭᱟᱯᱟᱞ, ᱡᱚᱞᱮᱥᱚᱨ, ᱵᱟᱴᱟᱜᱟᱸᱣ, ᱫᱤᱜᱷᱟ, ᱤᱱᱟᱹ ᱛᱟᱭᱚᱢ ᱢᱳᱦᱚᱱᱯᱩᱨ, ᱵᱟᱱᱴᱚᱱ, ᱵᱟᱥᱛᱟ, ᱱᱚᱣᱟ ᱴᱚᱴᱷᱟ ᱠᱚᱨᱮ ᱟᱹᱰᱤ ᱛᱮᱫ ᱜᱮ ᱱᱚᱣᱟ ᱨᱮᱱᱟᱜ ᱮᱥᱮᱨ ᱯᱟᱲᱟᱣ ᱟᱠᱟᱱᱟ᱾ ᱢᱮᱱᱫᱚ ᱱᱚᱣᱟ ᱦᱚᱭ ᱦᱤᱸᱥᱤᱫ ᱨᱮᱱᱟᱜ ᱡᱟᱦᱟᱸ ᱟᱭᱩᱢᱟᱹᱱᱚᱜ ᱠᱟᱱ ᱛᱟᱦᱮᱸᱫᱼᱟ ᱡᱮ ᱡᱟᱹᱥᱛᱤ ᱮᱥᱮᱨ ᱱᱚᱣᱟ ᱴᱚᱴᱷᱟ ᱠᱚᱨᱮ ᱯᱟᱲᱟᱜᱼᱟ, ᱚᱱᱠᱟ ᱜᱮ ᱯᱟᱲᱟᱣ ᱟᱠᱟᱱᱟ᱾ ᱟᱨ ᱱᱚᱣᱟ ᱴᱚᱴᱷᱟ ᱠᱚᱨᱮ ᱱᱤᱛ ᱫᱷᱟᱹᱵᱤᱡ ᱛᱮ ᱱᱤᱱᱟᱹᱜ ᱫᱟᱜ ᱡᱟᱹᱲᱤ ᱥᱟᱶᱛᱮ ᱦᱚᱭ ᱵᱟᱹᱨᱰᱩ ᱦᱩᱭᱩᱜ ᱠᱟᱱᱟ ᱡᱮ ᱢᱮᱫ ᱛᱮ ᱡᱟᱦᱟᱱ ᱡᱤᱱᱤᱥ ᱧᱮᱞ ᱛᱮᱱᱟᱜ ᱵᱟᱝ ᱧᱮᱞ ᱧᱟᱢᱚᱜᱼᱟ᱾ ᱪᱮᱫᱟᱜ ᱥᱮ ᱡᱟᱦᱟᱸ ᱛᱤᱱᱟᱹᱜ ᱱᱚᱣᱟ ᱨᱮᱱᱟᱜ ᱥᱟᱭᱠᱞᱳᱱ ᱡᱟᱦᱟᱸ ᱛᱮᱭᱟᱨᱚᱜ ᱠᱟᱱ ᱛᱟᱦᱮᱸᱫᱼᱟ ᱫᱚᱨᱭᱟ ᱨᱮ, ᱩᱱ ᱚᱠᱛᱚ ᱨᱮᱜᱮ ᱡᱟᱦᱟᱸ ᱱᱚᱣᱟ ᱨᱮᱱᱟᱜ ᱜᱚᱛᱤᱵᱮᱜᱽ ᱛᱟᱦᱮᱸ ᱞᱮᱱᱟ, ᱚᱱᱟ ᱠᱷᱚᱱ ᱡᱟᱦᱟᱸ ᱚᱠᱛᱮ ᱱᱚᱣᱟ ᱞᱮᱱᱰᱯᱷᱚᱞ ᱠᱮᱫᱟᱭ, ᱩᱱ ᱚᱠᱛᱚ ᱱᱚᱣᱟ ᱨᱮᱱᱟᱜ ᱡᱟᱦᱟᱸ ᱜᱚᱛᱤᱵᱮᱜᱽ ᱟᱨᱚ ᱵᱟᱹᱭ ᱵᱟᱹᱭ ᱛᱮ ᱵᱟᱹᱲᱛᱤ ᱤᱫᱤᱜ ᱠᱟᱱᱟ᱾ ᱢᱮᱱ ᱜᱟᱱᱚᱜ ᱠᱟᱱᱟ, ᱱᱤᱛᱚᱜ ᱟᱵᱚ ᱵᱚ ᱧᱮᱞ ᱧᱟᱢᱮᱜᱼᱟ ᱡᱮ 11 ᱴᱟᱲᱟᱝ ᱚᱠᱛᱚ ᱨᱮᱜᱮ ᱱᱚᱣᱟ ᱦᱟᱞᱚᱛ, ᱢᱮᱱᱠᱷᱟᱱ ᱡᱟᱦᱟᱸ ᱚᱠᱛᱚ 12 ᱴᱟᱲᱟᱝ ᱵᱟᱡᱟᱜᱼᱟ, ᱩᱱ ᱚᱠᱛᱚ ᱱᱚᱣᱟ ᱨᱮᱱᱟᱜ ᱡᱟᱦᱟᱸ ᱜᱚᱛᱤᱵᱮᱜᱽ ᱢᱮᱱᱟᱜ ᱟᱠᱟᱫᱟ, ᱱᱤᱛ ᱫᱚ ᱱᱚᱣᱟ 105 ᱠᱷᱚᱱ 160 ᱠᱤᱞᱳᱢᱤᱴᱟᱨ ᱢᱮᱱᱟᱜ ᱟᱠᱟᱫᱟ, ᱥᱮ 140 ᱠᱤᱞᱳᱢᱤᱴᱟᱨ᱾ ᱢᱮᱱᱠᱷᱟᱱ ᱛᱤᱠᱤᱱ ᱵᱮᱲᱟ ᱛᱟᱭᱚᱢ ᱱᱚᱣᱟ ᱨᱮᱱᱟᱜ ᱡᱟᱦᱟᱸ ᱜᱚᱛᱤᱵᱮᱜᱽ ᱥᱮ ᱥᱯᱤᱰ ᱢᱮᱱᱟᱜ ᱟᱠᱟᱫᱟ, ᱡᱟᱦᱟᱸ ᱛᱤᱱᱟᱹᱜ ᱞᱟᱦᱟ ᱥᱮᱫ ᱢᱟᱲᱟᱝ ᱤᱫᱤᱜᱼᱟ, ᱩᱱᱟᱹᱜ ᱜᱮᱵᱚ ᱧᱮᱞ ᱫᱟᱲᱮᱭᱟᱜᱼᱟ ᱱᱚᱣᱟ ᱨᱮᱱᱟᱜ ᱜᱚᱛᱤᱵᱮᱜᱽ ᱟᱨᱦᱚᱸ ᱵᱟᱹᱲᱛᱤ ᱤᱫᱤᱜᱼᱟ ᱵᱟᱹᱭ ᱵᱟᱹᱭ ᱛᱮ᱾ ᱠᱳᱞᱠᱟᱛᱟ ᱨᱮᱫᱚ ᱜᱷᱩᱨᱱᱤᱡᱷᱚᱲ ᱦᱩᱭ ᱨᱮᱱᱟᱜ ᱥᱚᱢᱵᱷᱚᱵᱚᱱᱟ ᱠᱚ ᱞᱟᱹᱭ ᱟᱠᱟᱫᱟ, ᱡᱟᱦᱟᱸ ᱫᱚ ᱟᱵᱚ ᱴᱚᱨᱱᱮᱰᱳ ᱢᱮᱱᱛᱮ ᱵᱚᱱ ᱵᱟᱰᱟᱭᱟ᱾ ᱱᱚᱣᱟ ᱜᱷᱩᱨᱱᱤᱡᱷᱚᱲ ᱨᱮᱱᱟᱜ ᱮᱥᱮᱨ ᱡᱮ ᱛᱤᱱᱟᱹᱜ ᱵᱟᱹᱲᱤᱡ ᱦᱩᱭ ᱫᱟᱲᱮᱭᱟᱜᱼᱟ, ᱱᱚᱣᱟ ᱠᱳᱞᱠᱟᱛᱟ ᱚᱱᱟ ᱴᱚᱴᱷᱟ ᱠᱚᱨᱮ ᱡᱟᱦᱟᱸ ᱚᱠᱛᱚ ᱱᱚᱣᱟ ᱨᱮᱱᱟᱜ ᱮᱥᱮᱨ ᱯᱟᱲᱟᱜᱼᱟ, ᱩᱱ ᱚᱠᱛᱚ ᱵᱩᱡᱷᱟᱹᱜᱼᱟ᱾ ᱢᱮᱱᱠᱷᱟᱱ ᱠᱳᱞᱠᱟᱛᱟ ᱨᱮ ᱱᱤᱛ ᱫᱷᱟᱹᱵᱤᱡ ᱛᱮ ᱥᱮᱨᱢᱟ ᱡᱟᱹᱲᱤ ᱟᱹᱰᱤ ᱟᱸᱴ ᱮᱛᱚᱦᱚᱵ ᱠᱟᱱᱟ᱾ ᱥᱮᱨᱢᱟ ᱡᱟᱹᱲᱤ ᱥᱟᱶᱛᱮ ᱚᱸᱰᱮ ᱦᱚᱭ ᱦᱤᱸᱥᱤᱫ ᱦᱚᱸ ᱮᱛᱚᱦᱚᱵ ᱟᱠᱟᱱᱟ᱾ ᱱᱚᱣᱟ ᱠᱳᱞᱠᱟᱛᱟ ᱥᱟᱶᱛᱮ ᱦᱟᱣᱲᱟ, ᱦᱩᱜᱽᱞᱤ, ᱤᱱᱟᱹ ᱛᱟᱭᱚᱢ ᱡᱷᱟᱲᱜᱨᱟᱢ, ᱯᱩᱨᱩᱞᱤᱭᱟ, ᱱᱚᱣᱟ ᱠᱚᱨᱮ ᱟᱹᱰᱤ ᱡᱟᱹᱥᱛᱤ ᱥᱮᱨᱢᱟ ᱡᱟᱹᱲᱤ ᱥᱟᱶᱛᱮ ᱦᱚᱭ ᱦᱤᱸᱥᱤᱫ ᱦᱩᱭᱩᱜ ᱠᱟᱱ ᱜᱮᱭᱟ, ᱢᱮᱱᱠᱷᱟᱱ ᱚᱱᱟ ᱠᱚ ᱴᱚᱴᱷᱟ ᱠᱚᱨᱮ ᱥᱮ ᱚᱱᱟ ᱠᱚ ᱦᱚᱱᱚᱛ ᱠᱚᱨᱮ ᱱᱤᱛ ᱫᱷᱟᱹᱵᱤᱡ ᱛᱮᱦᱚᱸ ᱱᱚᱣᱟ ᱨᱮᱱᱟᱜ ᱮᱥᱮᱨ ᱵᱟᱝ ᱯᱟᱲᱟᱣ ᱟᱠᱟᱱᱟ, ᱢᱮᱱᱠᱷᱟᱱ ᱛᱤᱠᱤᱱ 12 ᱴᱟᱲᱟᱝ ᱚᱠᱛᱮ ᱱᱚᱣᱟ ᱨᱮᱱᱟᱜ ᱮᱥᱮᱨ ᱯᱟᱲᱟᱜᱼᱟ᱾ ᱟᱨ ᱱᱚᱣᱟ ᱦᱚᱭ ᱵᱟᱹᱨᱰᱩ ᱠᱷᱚᱱ ᱵᱚᱛᱚᱨ ᱫᱚ ᱵᱟᱝ, ᱥᱚᱱᱛᱚᱨ ᱨᱮ ᱛᱟᱦᱮᱱ ᱞᱟᱹᱠᱛᱤ ᱠᱟᱱᱟ᱾ ᱡᱟᱦᱟᱸᱭᱟᱜ ᱚᱲᱟᱜ ᱫᱩᱣᱟᱹᱨ ᱵᱟᱝ ᱠᱮᱴᱮᱡᱼᱟ, ᱩᱱᱠᱩ ᱫᱚ ᱡᱟᱦᱟᱸ ᱥᱟᱭᱠᱞᱳᱱ ᱥᱮᱱᱴᱟᱨ ᱛᱮᱭᱟᱨ ᱟᱠᱟᱱᱟ, ᱚᱸᱰᱮ ᱪᱟᱞᱟᱣ ᱠᱟᱛᱮ ᱟᱥᱨᱟ ᱵᱚᱱ ᱦᱟᱛᱟᱣ ᱢᱟ᱾ ᱟᱨ ᱵᱚᱛᱚᱨ ᱛᱮᱫᱚ ᱵᱟᱝ, ᱱᱚᱣᱟ ᱦᱚᱭ ᱵᱟᱹᱨᱰᱩ ᱚᱠᱛᱮ ᱥᱟᱱᱟᱢ ᱢᱟᱹᱱᱢᱤ ᱚᱲᱟᱜ ᱨᱮᱜᱮ ᱵᱚᱱ ᱛᱟᱦᱮᱱ ᱢᱟ, ᱚᱲᱟᱜ ᱠᱷᱚᱱ ᱵᱟᱦᱨᱮ ᱛᱮ ᱟᱞᱚ ᱵᱚᱱ ᱩᱰᱩᱠᱚᱜ ᱢᱟ᱾ ᱪᱮᱫᱟᱜ ᱥᱮ ᱵᱟᱦᱨᱮ ᱛᱮ ᱩᱰᱩᱠ ᱞᱮᱱᱠᱷᱟᱱ ᱡᱤᱭᱚᱱ ᱨᱮᱱᱟᱜ ᱦᱟᱹᱱ ᱦᱩᱭ ᱫᱟᱲᱮᱭᱟᱜᱼᱟ᱾ ᱟᱨ ᱥᱟᱱᱟᱢ ᱢᱟᱹᱱᱢᱤ ᱠᱚ ᱡᱟᱦᱟᱸᱭ ᱱᱚᱣᱟ ᱠᱳᱥᱴᱟᱞ ᱮᱨᱤᱭᱟ ᱨᱮ ᱥᱮ ᱵᱚᱛᱚᱨ ᱨᱮ ᱢᱮᱱᱟᱜ ᱟᱠᱟᱫ ᱵᱚᱱᱟ, ᱵᱚᱛᱚᱨ ᱨᱮᱱᱟᱜ ᱠᱟᱛᱷᱟ ᱫᱚ ᱵᱟᱝ ᱠᱟᱱᱟ᱾ ᱠᱳᱨᱳᱱᱟ ᱟᱹᱱᱟᱹᱨᱤ ᱢᱟᱱᱟᱣ ᱵᱟᱛᱟᱣ ᱥᱟᱶᱛᱮ ᱠᱳᱨᱳᱱᱟ ᱚᱠᱛᱮ ᱡᱟᱦᱟᱸ ᱞᱮᱠᱟᱱ ᱚᱲᱟᱜ ᱨᱮᱵᱚᱱ ᱛᱟᱦᱮᱸ ᱞᱮᱱᱟ ᱡᱤᱭᱚᱱ ᱵᱟᱧᱪᱟᱣ ᱞᱟᱹᱜᱤᱫ ᱛᱮ, ᱚᱱᱠᱟᱜᱮ ᱟᱨ ᱢᱤᱫ ᱫᱷᱟᱣ ᱱᱚᱣᱟ ᱦᱚᱭ ᱵᱟᱹᱨᱰᱩ ᱠᱷᱚᱱ ᱵᱟᱧᱪᱟᱣ ᱞᱟᱹᱜᱤᱫ ᱛᱮ ᱚᱲᱟᱜ ᱨᱮᱜᱮ ᱵᱚᱱ ᱛᱟᱦᱮᱱ ᱢᱟ᱾ ᱟᱨ ᱚᱲᱟᱜ ᱫᱩᱣᱟᱹᱨ ᱠᱮᱴᱮᱡ ᱵᱟᱝ ᱛᱟᱦᱮᱱ ᱠᱷᱟᱱ ᱥᱮᱱᱴᱟᱨ ᱨᱮ, ᱡᱟᱦᱟᱸ ᱥᱟᱭᱠᱞᱳᱱ ᱥᱮᱱᱴᱟᱨ ᱛᱮᱭᱟᱨ ᱟᱠᱟᱱᱟ, ᱚᱸᱰᱮ ᱪᱟᱞᱟᱣ ᱠᱟᱛᱮ ᱵᱚᱱ ᱵᱟᱥᱟᱜ ᱢᱟ ᱟᱨ ᱥᱚᱱᱛᱚᱨ ᱨᱮᱵᱚᱱ ᱛᱟᱦᱮᱱ ᱢᱟ᱾ ᱟᱨ ᱥᱟᱱᱟᱢ ᱦᱚᱲ ᱵᱷᱟᱜᱮ ᱴᱷᱤᱠ ᱛᱮᱵᱚᱱ ᱛᱟᱦᱮᱱ ᱢᱟ᱾ ᱢᱟ ᱮᱱᱠᱷᱟᱱ ᱡᱚᱦᱟᱨ᱾